ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱤᱧᱟᱹᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱹᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱹᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱤᱥᱥᱚᱨ ᱵᱟᱵᱟ ᱫᱚ ᱫᱟᱲᱮᱭᱟᱱᱤᱡ ᱤᱥᱥᱚᱨ ᱠᱟᱱᱟᱭ᱾ ᱟᱨ ᱱᱚᱣᱟ ᱫᱚ ᱩᱱᱤᱭᱟᱜ ᱥᱚᱥᱛᱚᱨ ᱵᱟᱭᱵᱮᱞ ᱨᱮ ᱟᱵᱚ ᱵᱚᱱ ᱧᱮᱞ ᱫᱟᱲᱮᱭᱟᱜ ᱠᱟᱱᱟ᱾ ᱡᱮᱞᱮᱠᱟ ᱮᱛᱚᱦᱚᱵ ᱨᱮᱧ ᱢᱮᱱ ᱞᱮᱫ ᱡᱮ ᱫᱮᱞᱟ ᱵᱚᱱ ᱤᱧ ᱥᱚᱸᱜᱮ ᱛᱮᱦᱮᱧ ᱠᱷᱚᱡ 2000 ᱵᱚᱪᱷᱚᱨ ᱞᱟᱦᱟ ᱵᱚᱱ ᱥᱮᱱ ᱨᱩᱣᱟᱹᱲᱚᱜᱼᱟ᱾ ᱟᱨ ᱚᱱᱟ ᱠᱚ ᱥᱚᱢᱚᱭ ᱵᱚᱱ ᱧᱮᱞᱟ, ᱚᱠᱟ ᱥᱚᱢᱚᱭ ᱨᱮ ᱤᱥᱥᱚᱨ ᱵᱟᱵᱟ ᱫᱚ ᱢᱟᱱᱣᱟ ᱨᱩᱯ ᱨᱮ ᱟᱵᱚ ᱠᱚ ᱛᱟᱞᱟᱨᱮᱭ ᱛᱟᱦᱮᱸ ᱠᱟᱱ᱾ ᱟᱨ ᱚᱱᱟ ᱠᱚ ᱫᱤᱱ ᱨᱮ ᱪᱟᱞᱟᱣ ᱨᱩᱣᱟᱹᱲ ᱠᱟᱛᱮ ᱩᱱᱤᱭᱟᱜ ᱫᱟᱲᱮ ᱠᱟᱹᱢᱤ ᱠᱚᱵᱚᱱ ᱧᱮᱞ ᱫᱟᱲᱮᱭᱟᱜ ᱠᱟᱱᱟ᱾ ᱛᱮᱦᱮᱧ ᱫᱷᱟᱹᱵᱤᱡ ᱵᱚᱱ ᱧᱮᱞ ᱟᱠᱟᱫᱟ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱯᱟᱹᱦᱤᱞ ᱦᱟᱹᱴᱤᱧ ᱨᱮ ᱵᱟᱨᱭᱟ ᱟᱹᱰᱤ ᱛᱮᱫ ᱟᱹᱰᱤ ᱦᱟᱦᱟᱲᱟ ᱟᱨ ᱤᱥᱥᱚᱨᱟᱜ ᱫᱟᱲᱮ ᱠᱟᱹᱢᱤ ᱵᱚᱱ ᱧᱮᱞ ᱟᱠᱟᱫᱟ᱾ ᱯᱟᱹᱦᱤᱞᱟᱜ ᱫᱚ ᱱᱚᱣᱟ ᱜᱮ ᱡᱮ ᱡᱚᱦᱚᱱ ᱮ ᱡᱟᱱᱟᱢᱮᱱ᱾ ᱟᱨ ᱡᱚᱦᱚᱱ ᱫᱚᱵᱚᱱ ᱵᱟᱰᱟᱭ ᱜᱮᱭᱟ, ᱡᱚᱦᱚᱱ ᱫᱚ ᱢᱤᱫᱴᱮᱱ ᱱᱚᱝᱠᱟᱱ ᱡᱩᱨᱤᱯᱟᱹᱨᱤ ᱠᱷᱚᱱ ᱮ ᱡᱟᱱᱟᱢ ᱞᱮᱱᱟ, ᱚᱠᱚᱭ ᱫᱚ ᱩᱢᱮᱨ ᱥᱮᱫ ᱞᱮᱠᱟ ᱛᱮᱫᱚ ᱟᱹᱰᱤ ᱟᱸᱴ ᱠᱤᱱ ᱞᱟᱦᱟᱣ ᱟᱠᱟᱱ ᱛᱟᱦᱮᱸ ᱠᱟᱱ᱾ ᱦᱟᱞᱟᱝᱠᱤ ᱩᱱᱠᱤᱱ ᱫᱷᱚᱨᱚᱢ ᱡᱩᱨᱤᱯᱟᱹᱨᱤ ᱠᱤᱱ ᱛᱟᱦᱮᱸ ᱠᱟᱱᱟ, ᱤᱥᱥᱚᱨᱟᱜ ᱠᱟᱛᱷᱟ ᱥᱮᱫ ᱞᱮᱠᱟᱛᱮ ᱪᱟᱞᱟᱜ ᱡᱩᱨᱤᱯᱟᱹᱨᱤ ᱠᱤᱱ ᱛᱟᱦᱮᱸ ᱠᱟᱱᱟ᱾ ᱮᱱ ᱨᱮᱦᱚᱸ ᱩᱱᱠᱤᱱ ᱡᱩᱨᱤᱯᱟᱹᱨᱤᱭᱟᱜ ᱡᱤᱵᱚᱱ ᱨᱮ ᱢᱤᱫᱴᱮᱡ ᱵᱷᱟᱵᱽᱱᱟ ᱡᱤᱱᱤᱥ ᱱᱚᱣᱟ ᱛᱟᱦᱮᱸ ᱠᱟᱱᱟ ᱡᱮ ᱩᱱᱠᱤᱱ ᱫᱚ ᱪᱤᱞᱤ ᱜᱤᱫᱽᱨᱟᱹ ᱜᱮ ᱵᱟᱠᱚ ᱛᱟᱦᱮᱸ ᱠᱟᱱ ᱛᱟᱹᱠᱤᱱᱟ᱾ ᱛᱟᱠ ᱛᱟᱠ ᱨᱮ ᱟᱹᱰᱤ ᱟᱭᱢᱟ ᱥᱚᱢᱚᱭ ᱟᱵᱚ ᱦᱚᱸ ᱱᱚᱝᱠᱟ ᱵᱚᱱ ᱟᱴᱠᱟᱨᱟ ᱡᱮ ᱫᱷᱚᱨᱚᱢ ᱰᱟᱦᱟᱨ ᱨᱮᱧ ᱪᱟᱞᱟᱜ ᱠᱟᱱᱟ, ᱤᱥᱥᱚᱨ ᱥᱟᱶᱛᱮᱧ ᱛᱟᱲᱟᱢ ᱮᱫᱟ, ᱮᱱ ᱨᱮᱦᱚᱸ ᱤᱧᱟᱹᱜ ᱡᱤᱵᱚᱱ ᱨᱮ ᱪᱮᱫᱟᱜ ᱢᱩᱥᱠᱤᱞᱟᱜ ᱠᱚ ᱢᱮᱱᱟᱜᱼᱟ? ᱱᱚᱰᱮ ᱱᱩᱠᱤᱱᱟᱜ ᱡᱤᱵᱚᱱ ᱨᱮᱵᱚᱱ ᱧᱮᱞ ᱞᱮᱫᱟ ᱡᱮ ᱪᱮᱫ ᱞᱮᱠᱟᱛᱮ ᱱᱩᱠᱤᱱ ᱫᱚ ᱤᱥᱥᱚᱨ ᱥᱟᱶ ᱛᱮᱠᱤᱱ ᱛᱟᱲᱟᱢᱮᱫ ᱠᱟᱱ ᱛᱟᱦᱮᱸ ᱨᱮᱦᱚᱸ, ᱩᱱᱠᱤᱱᱟᱜ ᱡᱤᱵᱚᱱ ᱨᱮ ᱜᱤᱫᱽᱨᱟᱹ ᱥᱮ ᱦᱚᱯᱚᱱ ᱨᱮᱭᱟᱜ ᱥᱩᱠ ᱫᱚ ᱵᱟᱝ ᱛᱟᱦᱮᱸ ᱠᱟᱱ ᱛᱟᱹᱠᱤᱱᱟ᱾ ᱢᱮᱱᱠᱷᱟᱱ ᱢᱩᱪᱟᱹᱫ ᱨᱮᱵᱚᱱ ᱵᱟᱰᱟᱭᱟ, ᱛᱤᱨᱮᱠᱤᱱ ᱦᱟᱲᱟᱢ ᱵᱩᱲᱦᱤ ᱟᱠᱟᱱ ᱛᱟᱦᱮᱸ ᱠᱟᱱᱟ, ᱩᱱᱠᱤᱱᱟᱜ ᱦᱚᱲᱢᱚ ᱠᱷᱚᱱ ᱢᱤᱫᱴᱮᱡ ᱜᱤᱫᱽᱨᱟᱹ ᱡᱟᱱᱟᱢ ᱫᱟᱲᱮᱭᱟᱜ, ᱚᱱᱟ ᱨᱮᱱᱟᱝ ᱪᱮᱫ ᱟᱸᱥ ᱜᱮ ᱵᱟᱝ ᱛᱟᱦᱮᱸ ᱠᱟᱱᱟ᱾ ᱚᱱᱟ ᱥᱚᱢᱚᱭ ᱨᱮ ᱤᱥᱥᱚᱨ ᱵᱟᱵᱟ ᱩᱱᱠᱤᱱ ᱢᱤᱫᱴᱮᱡ ᱠᱚᱲᱟ ᱜᱤᱫᱽᱨᱟᱹᱭ ᱫᱟᱱ ᱟᱫ ᱠᱤᱱᱟ᱾ ᱟᱨ ᱩᱱᱤ ᱫᱚ ᱢᱤᱫᱴᱮᱡ ᱟᱹᱰᱤ ᱛᱮᱫ ᱟᱹᱰᱤ ᱢᱟᱨᱟᱝ ᱵᱷᱚᱨᱟᱱ ᱠᱚᱲᱟ ᱜᱤᱫᱽᱨᱟᱹᱭ ᱛᱟᱦᱮᱸ ᱠᱟᱱᱟ, ᱡᱟᱦᱟᱸᱭ ᱫᱚ ᱛᱟᱭᱚᱢ ᱛᱮ ᱡᱚᱦᱚᱱ ᱧᱩᱛᱩᱢ ᱛᱮ ᱟᱵᱚ ᱵᱚᱱ ᱵᱟᱰᱟᱭ ᱠᱟᱫᱮ, ᱡᱚᱦᱚᱱ ᱵᱟᱯᱛᱤᱥᱤᱡ᱾ ᱛᱚᱵᱮ ᱯᱟᱹᱦᱤᱞ ᱦᱟᱹᱴᱤᱧ ᱨᱮᱜᱮ ᱱᱚᱣᱟ ᱵᱚᱱ ᱧᱮᱞ ᱮᱫᱟ, ᱤᱥᱥᱚᱨᱟᱜ ᱢᱤᱫᱴᱮᱡ ᱫᱟᱲᱮ ᱠᱟᱹᱢᱤ᱾ ᱤᱥᱥᱚᱨ ᱫᱚ ᱢᱤᱫᱴᱮᱡ ᱱᱚᱝᱠᱟᱱ ᱡᱩᱨᱤᱯᱟᱹᱨᱤ ᱠᱷᱚᱡ ᱡᱚᱦᱚᱱ ᱵᱟᱯᱛᱤᱥᱤᱡ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱟᱦᱟᱸᱭ ᱫᱚ ᱮᱠᱫᱚᱢ ᱠᱤᱱ ᱦᱟᱲᱟᱢ ᱵᱩᱲᱦᱤ ᱟᱠᱟᱱ ᱛᱟᱦᱮᱸ ᱠᱟᱱ᱾ ᱟᱨ ᱫᱚᱥᱟᱨᱟᱜ ᱡᱤᱱᱤᱥ ᱱᱚᱰᱮ ᱵᱚᱱ ᱧᱮᱞ ᱞᱮᱫᱟ ᱡᱮ ᱪᱮᱫ ᱞᱮᱠᱟᱛᱮ ᱤᱥᱥᱚᱨ ᱵᱟᱵᱟ ᱫᱚ ᱢᱤᱫᱴᱮᱡ ᱠᱩᱸᱣᱟᱨᱤ ᱠᱩᱲᱤ ᱢᱟᱹᱨᱤᱭᱟᱹᱢ ᱮ ᱵᱷᱟᱹᱨᱛᱤ ᱦᱚᱲᱢᱚ ᱦᱚᱪᱚ ᱠᱮᱫᱮᱭᱟ ᱥᱚᱱᱚᱛ ᱡᱤᱣ ᱦᱚᱛᱮᱛᱮ᱾ ᱟᱨ ᱤᱱᱟᱹ ᱛᱟᱭᱚᱢ ᱵᱚᱱ ᱵᱟᱰᱟᱭ ᱜᱮᱭᱟ ᱯᱨᱚᱵᱷᱩ ᱡᱤᱥᱩ ᱢᱟᱹᱥᱤᱭᱟᱜ ᱡᱟᱱᱟᱢ ᱦᱩᱭ ᱟᱠᱟᱱᱟ᱾ ᱛᱚᱵᱮ ᱱᱚᱰᱮ ᱯᱟᱹᱦᱤᱞ ᱦᱟᱹᱴᱤᱧ ᱨᱮᱵᱚᱱ ᱧᱮᱞ ᱮᱫᱟ ᱵᱟᱨᱭᱟ ᱫᱟᱲᱮ ᱠᱟᱹᱢᱤ᱾ ᱯᱟᱹᱦᱤᱞ ᱫᱚ ᱱᱩᱠᱤᱱ ᱦᱟᱲᱟᱢ ᱵᱩᱲᱦᱤ ᱦᱚᱲ, ᱡᱟᱦᱟᱸᱭ ᱫᱚ ᱟᱹᱰᱤ ᱦᱟᱲᱟᱢ ᱵᱩᱲᱦᱤ ᱠᱤᱱ ᱛᱟᱦᱮᱸ ᱠᱟᱱ ᱨᱮᱦᱚᱸ, ᱩᱱᱠᱤᱱ ᱠᱷᱚᱱ ᱤᱥᱥᱚᱨ ᱫᱚ ᱟᱡ ᱨᱮᱱ ᱢᱤᱫᱴᱮᱡ ᱱᱟᱹᱵᱤ ᱡᱟᱱᱟᱢ ᱦᱚᱪᱚ ᱠᱮᱫᱮᱭᱟ᱾ ᱟᱨ ᱫᱚᱥᱟᱨᱤᱡ ᱫᱚ ᱠᱩᱸᱣᱟᱨᱤ ᱠᱩᱲᱤ ᱢᱟᱹᱨᱤᱭᱟᱹᱢ ᱠᱷᱚᱡ ᱯᱨᱚᱵᱷᱩ ᱡᱤᱥᱩ ᱢᱟᱹᱥᱤ ᱡᱟᱱᱟᱢ ᱠᱮᱫᱮᱭᱟ᱾ ᱟᱨ ᱛᱮᱦᱮᱧ ᱫᱚ ᱚᱱᱟ ᱵᱟᱵᱚᱫ ᱜᱮ ᱟᱨᱦᱚᱸ ᱞᱟᱦᱟ ᱥᱮᱫ ᱵᱟᱹᱲᱛᱤ ᱵᱚᱱ ᱜᱟᱞᱢᱟᱨᱟᱜᱼᱟ᱾ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱡ ᱟᱯᱮ ᱡᱚᱛᱚ ᱠᱚ ᱛᱮᱦᱮᱧ ᱢᱟᱱᱚᱛ ᱡᱚᱦᱟᱨ᱾ ᱟᱨ ᱫᱮᱞᱟ ᱵᱚᱱ ᱥᱚᱥᱛᱚᱨ ᱨᱮᱭᱟᱜ ᱠᱟᱛᱷᱟ ᱨᱮ ᱪᱟᱞᱟᱣ ᱞᱟᱦᱟᱨᱮ ᱤᱥᱥᱚᱨ ᱴᱷᱮᱡ ᱱᱚᱣᱟ ᱥᱚᱢᱚᱭ ᱵᱚᱱ ᱡᱤᱢᱟᱹᱭᱟ ᱟᱨ ᱵᱚᱱ ᱡᱤᱢᱟᱹᱜᱼᱟ, ᱡᱮᱢᱚᱱ ᱤᱥᱥᱚᱨ ᱵᱟᱵᱟ ᱟᱵᱚ ᱡᱚᱛᱚ ᱠᱚ ᱥᱚᱸᱜᱮ ᱛᱮᱦᱮᱧᱮ ᱜᱟᱞᱢᱟᱨᱟᱣ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱫᱟᱲᱮᱭᱟᱱᱤᱡ ᱤᱥᱥᱚᱨ ᱠᱟᱱᱟᱢ᱾ ᱥᱟᱹᱨᱤᱜᱮ ᱯᱨᱚᱵᱷᱩ, ᱟᱢᱟᱜ ᱦᱟᱦᱟᱲᱟ ᱠᱟᱹᱢᱤ ᱠᱚ ᱟᱢᱟᱜ ᱥᱚᱥᱛᱚᱨ ᱨᱮᱱᱟᱝ ᱠᱟᱛᱷᱟ ᱠᱚᱨᱮ ᱞᱮ ᱧᱮᱞ ᱫᱟᱲᱮᱭᱟᱜ ᱠᱟᱱᱟ᱾ ᱟᱨ ᱱᱚᱣᱟ ᱞᱮ ᱵᱟᱰᱟᱭ ᱫᱟᱲᱮᱭᱟᱜ ᱠᱟᱱᱟ ᱯᱨᱚᱵᱷᱩ, ᱟᱢ ᱫᱚ ᱛᱤᱱᱟᱹᱜ ᱫᱟᱲᱮᱭᱟᱱᱤᱡ ᱤᱥᱥᱚᱨ ᱠᱟᱱᱟᱢ᱾ ᱮᱠᱮᱱ ᱤᱱᱟᱹ ᱮᱥᱠᱟᱨ ᱫᱚ ᱵᱟᱝ ᱯᱨᱚᱵᱷᱩ, ᱱᱚᱣᱟ ᱦᱚᱸᱞᱮ ᱵᱟᱰᱟᱭ ᱫᱟᱲᱮᱭᱟᱜ ᱠᱟᱱᱟ ᱯᱨᱚᱵᱷᱩ, ᱟᱞᱮ ᱫᱚ ᱢᱟᱱᱣᱟ ᱡᱤᱵᱚᱱ ᱞᱟᱹᱜᱤᱫ ᱯᱨᱚᱵᱷᱩ, ᱟᱞᱮ ᱢᱟᱱᱣᱟ ᱡᱤᱵᱚᱱ ᱞᱟᱹᱜᱤᱫ ᱯᱨᱚᱵᱷᱩ, ᱟᱢ ᱴᱷᱮᱡ ᱛᱤᱱᱟᱹᱜ ᱢᱟᱨᱟᱝ ᱯᱚᱱᱛᱷᱟ ᱢᱮᱱᱟᱜᱼᱟ ᱟᱨ ᱛᱤᱱᱟᱹᱜ ᱢᱟᱨᱟᱝ ᱫᱩᱞᱟᱹᱲ ᱢᱮᱱᱟᱜᱼᱟ, ᱛᱤᱱᱟᱹᱜ ᱢᱟᱨᱟᱝ ᱫᱟᱭᱟ ᱢᱮᱱᱟᱜᱼᱟ ᱯᱨᱚᱵᱷᱩ᱾ ᱥᱟᱨᱦᱟᱣᱮᱫ ᱢᱮ ᱠᱟᱱᱟᱞᱮ, ᱟᱢ ᱫᱚ ᱫᱟᱲᱮᱭᱟᱱᱤᱡ ᱤᱥᱥᱚᱨ ᱠᱟᱱᱟᱢ, ᱫᱟᱭᱟᱣᱟᱱᱤᱡ ᱤᱥᱥᱚᱨ ᱠᱟᱱᱟᱢ᱾ ᱯᱨᱚᱵᱷᱩ, ᱛᱮᱦᱮᱧᱟᱜ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ ᱟᱨ ᱞᱮ ᱠᱚᱭᱮᱫ ᱢᱮ ᱠᱟᱱᱟ ᱯᱨᱚᱵᱷᱩ, ᱟᱞᱮ ᱢᱤᱢᱤᱫ ᱠᱚ ᱥᱚᱸᱜᱮ ᱮᱢ ᱛᱟᱦᱮᱱᱟ᱾ ᱛᱮᱦᱮᱧᱟᱜ ᱚᱠᱟ ᱥᱚᱥᱛᱚᱨ ᱨᱮᱱᱟᱝ ᱠᱟᱛᱷᱟ ᱨᱮᱞᱮ ᱧᱮᱞ, ᱚᱱᱟᱨᱮ ᱯᱨᱚᱵᱷᱩ ᱟᱢ ᱜᱮ ᱟᱞᱮ ᱢᱤᱢᱤᱫ ᱠᱚᱢ ᱜᱚᱲᱚ ᱟᱞᱮᱭᱟ᱾ ᱟᱨ ᱱᱚᱝᱠᱟ ᱞᱮᱠᱟᱛᱮ ᱡᱮᱢᱚᱱ ᱛᱮᱦᱮᱧᱟᱜ ᱱᱚᱣᱟ ᱫᱤᱱ ᱨᱮ ᱟᱢᱟᱜ ᱵᱷᱚᱨ ᱞᱮ ᱟᱴᱠᱟᱨ ᱫᱟᱲᱮᱭᱟᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱚᱵᱮ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ ᱯᱟᱹᱦᱤᱞ ᱦᱟᱹᱴᱤᱧ ᱨᱮ ᱫᱚᱥᱟᱨ ᱦᱟᱦᱟᱲᱟ ᱠᱟᱹᱢᱤ ᱥᱮ ᱫᱚᱥᱟᱨ ᱫᱟᱲᱮ ᱠᱟᱹᱢᱤ ᱚᱠᱟ ᱤᱥᱥᱚᱨᱟᱜ ᱵᱚᱱ ᱧᱮᱞ ᱫᱟᱲᱮᱭᱟᱜ ᱠᱷᱟᱱ, ᱚᱱᱟ ᱫᱚ ᱠᱟᱱᱟ ᱢᱤᱫᱴᱮᱡ ᱠᱩᱸᱣᱟᱨᱤ ᱦᱟᱢᱟᱞ ᱦᱚᱲᱢᱚᱭᱮᱱ ᱥᱮ ᱠᱩᱸᱣᱟᱨᱤ ᱢᱟᱹᱨᱤᱭᱟᱹᱢᱮ ᱦᱟᱢᱟᱞ ᱦᱚᱲᱢᱚᱭᱮᱱ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱡᱮ ᱢᱤᱫᱴᱮᱡ ᱠᱩᱸᱣᱟᱨᱤ, ᱡᱟᱦᱟᱸᱭ ᱫᱚ ᱠᱩᱸᱣᱟᱨᱤ ᱠᱩᱲᱤ, ᱡᱟᱦᱟᱸᱭ ᱫᱚ ᱵᱟᱯᱞᱟ ᱵᱟᱝ ᱦᱩᱭ ᱟᱠᱟᱱ ᱛᱟᱭ, ᱡᱟᱦᱟᱸᱭ ᱫᱚ ᱦᱮᱨᱮᱞᱟᱜ ᱢᱮᱫᱦᱟ ᱵᱟᱭ ᱧᱮᱞ ᱟᱠᱟᱫ, ᱩᱱᱤ ᱫᱚ ᱪᱤᱠᱟᱛᱮ ᱦᱟᱢᱟᱞ ᱦᱚᱲᱢᱚᱜᱼᱟ? ᱢᱮᱱᱠᱷᱟᱱ ᱤᱥᱥᱚᱨᱟᱜ ᱫᱟᱲᱮ ᱦᱚᱛᱮᱛᱮ ᱱᱚᱰᱮ ᱵᱚᱱ ᱧᱮᱞ ᱠᱮᱫᱟ, ᱥᱚᱱᱚᱛ ᱡᱤᱣ ᱦᱚᱛᱮᱛᱮ ᱢᱟᱹᱨᱤᱭᱟᱹᱢᱟᱜ ᱠᱩᱠᱷᱤ ᱨᱮ ᱢᱤᱫᱴᱮᱡ ᱠᱚᱲᱟ ᱜᱤᱫᱽᱨᱟᱹᱭ ᱜᱟᱲᱦᱟᱣ ᱮᱱᱟ᱾ ᱟᱨ ᱛᱟᱭᱚᱢ ᱛᱮᱵᱚᱱ ᱵᱟᱰᱟᱭᱟ, ᱯᱨᱚᱵᱷᱩ ᱡᱤᱥᱩ ᱢᱟᱹᱥᱤ ᱨᱩᱯ ᱨᱮ ᱩᱱᱤ ᱡᱚᱱᱚᱢᱮ ᱦᱟᱛᱟᱣ ᱠᱮᱫᱟ᱾ ᱱᱚᱣᱟ ᱠᱷᱚᱡ ᱞᱟᱦᱟ ᱨᱮᱱᱟᱝ ᱥᱟᱸᱫᱮᱥ ᱨᱮᱧ ᱞᱟᱹᱭᱟᱫ ᱵᱚᱱ ᱛᱟᱦᱮᱸ ᱠᱟᱱᱟ ᱡᱮ ᱪᱮᱫ ᱞᱮᱠᱟ ᱢᱤᱫᱴᱮᱡ ᱥᱮᱨᱢᱟ ᱜᱚᱰᱮᱛ ᱦᱮᱡ ᱠᱟᱛᱮ ᱱᱚᱣᱟ ᱠᱟᱛᱷᱟ ᱢᱟᱹᱨᱤᱭᱟᱢᱮ ᱞᱟᱹᱭ ᱥᱚᱫᱚᱨ ᱟᱫᱮᱭᱟ᱾ ᱟᱨ ᱱᱚᱣᱟ ᱵᱟᱵᱚᱛ ᱞᱟᱦᱟ ᱨᱮᱵᱚᱱ ᱪᱮᱫ ᱟᱠᱟᱫᱟ ᱟᱹᱰᱤ ᱩᱛᱟᱹᱨ ᱡᱤᱱᱤᱥ ᱠᱷᱚᱱ, ᱟᱹᱰᱤ ᱩᱛᱟᱹᱨ ᱡᱤᱱᱤᱥ ᱵᱚᱱ ᱪᱮᱫ ᱟᱠᱟᱫᱟ᱾ ᱢᱮᱱᱠᱷᱟᱱ ᱛᱮᱦᱮᱧ ᱟᱨ ᱯᱮᱭᱟ ᱡᱤᱱᱤᱥ ᱱᱤᱭᱟᱹ ᱜᱷᱚᱴᱱᱟ ᱠᱷᱚᱱ ᱜᱮ ᱞᱟᱹᱭ ᱟᱵᱚᱱ ᱥᱟᱱᱟᱭᱮᱫᱤᱧ ᱠᱟᱱᱟ᱾ ᱯᱮᱭᱟ ᱡᱤᱱᱤᱥ ᱛᱮᱦᱮᱧ ᱵᱚᱱ ᱪᱮᱫᱟ᱾ ᱡᱚᱛᱚ ᱠᱷᱚᱡ ᱯᱟᱹᱦᱤᱞ ᱡᱤᱱᱤᱥ ᱫᱚ, ᱤᱥᱥᱚᱨ ᱟᱭᱟᱜ ᱜᱚᱜ ᱠᱟᱛᱷᱟᱭ ᱯᱩᱨᱟᱹᱣ ᱠᱮᱫ᱾ ᱢᱟᱹᱨᱤᱭᱟᱹᱢᱮ ᱦᱟᱢᱟᱞ ᱦᱚᱲᱢᱚᱭᱮᱱ, ᱠᱩᱸᱣᱟᱨᱤ ᱢᱟᱹᱨᱤᱭᱟᱹᱢᱮ ᱦᱟᱢᱟᱞ ᱦᱚᱲᱢᱚᱭᱮᱱ᱾ ᱱᱚᱣᱟ ᱫᱚ ᱯᱟᱥᱮᱡ ᱟᱵᱚ ᱞᱟᱹᱜᱤᱫ ᱫᱚ ᱟᱹᱰᱤ ᱛᱮᱫ ᱟᱹᱰᱤ ᱦᱟᱦᱟᱲᱟ ᱡᱤᱱᱤᱥ ᱦᱩᱭ ᱫᱟᱲᱮᱭᱟᱜᱼᱟ᱾ ᱢᱮᱱᱠᱷᱟᱱ ᱚᱱᱟ ᱥᱚᱢᱚᱭ ᱨᱮᱱ ᱦᱚᱲ ᱞᱟᱹᱜᱤᱫ ᱟᱹᱰᱤ ᱡᱟᱹᱥᱛᱤ ᱦᱟᱦᱟᱲᱟ ᱫᱚ ᱵᱟᱝ ᱛᱟᱦᱮᱸ ᱠᱟᱱᱟ, ᱪᱮᱫᱟᱜ ᱡᱮ ᱩᱱᱠᱩ ᱫᱚ ᱥᱚᱥᱛᱚᱨ ᱨᱮᱠᱚ ᱵᱟᱰᱟᱭ ᱠᱟᱱ ᱛᱟᱦᱮᱸ ᱠᱟᱱᱟ ᱡᱮ ᱢᱤᱫ ᱫᱤᱱ ᱦᱤᱞᱳᱜ ᱤᱥᱥᱚᱨ ᱵᱟᱵᱟ ᱫᱚ ᱟᱭᱟᱜ ᱜᱚᱜ ᱠᱟᱛᱷᱟᱭ ᱯᱩᱨᱟᱹᱣᱟ᱾ ᱟᱨ ᱚᱱᱟ ᱜᱚᱜ ᱠᱟᱛᱷᱟ ᱨᱮ ᱱᱚᱣᱟ ᱦᱚᱸ ᱠᱟᱱᱟ ᱡᱮ ᱢᱤᱫᱴᱮᱡ ᱠᱩᱸᱣᱟᱨᱤ ᱫᱚᱭ ᱦᱟᱢᱟᱞ ᱦᱚᱲᱢᱚᱜᱼᱟ ᱢᱮᱱᱛᱮ, ᱦᱟᱢᱟᱞ ᱦᱚᱲᱢᱚᱜᱼᱟ ᱢᱮᱱᱛᱮ᱾ ᱛᱚᱵᱮ ᱫᱮᱞᱟ ᱵᱚᱱ ᱧᱮᱞᱟ ᱡᱤᱥᱩ ᱢᱟᱹᱥᱤᱭᱟᱜ ᱡᱟᱱᱟᱢ ᱛᱮ ᱯᱮᱭᱟ ᱜᱚᱜ ᱠᱟᱛᱷᱟ, ᱤᱥᱥᱚᱨᱟᱜ ᱯᱮᱭᱟ ᱜᱚᱜ ᱠᱟᱛᱷᱟ ᱯᱩᱨᱟᱹᱣᱱᱟ᱾ ᱡᱚᱛᱚ ᱠᱷᱚᱡ ᱯᱟᱹᱦᱤᱞ ᱜᱚᱜ ᱠᱟᱛᱷᱟ ᱫᱚ ᱱᱚᱣᱟ ᱜᱮ ᱡᱮ ᱥᱚᱭᱛᱟᱱ ᱦᱟᱨᱟᱣᱮ ᱨᱮᱭᱟᱜ ᱜᱚᱜ ᱠᱟᱛᱷᱟ᱾ ᱛᱤᱨᱮ ᱤᱥᱥᱚᱨ ᱵᱟᱵᱟ ᱟᱫᱚᱢ ᱟᱨ ᱦᱟᱣᱟᱭ ᱵᱮᱱᱟᱣ ᱠᱮᱫ ᱠᱤᱱᱟ, ᱮᱫᱮᱱ ᱵᱟᱜᱽᱣᱟᱱ ᱨᱮ ᱫᱚᱦᱚ ᱠᱮᱫ ᱠᱤᱱᱟ, ᱩᱱᱠᱤᱱ ᱴᱷᱮᱱ ᱫᱚ ᱥᱚᱭᱛᱟᱱ ᱵᱤᱧ ᱨᱩᱯ ᱨᱮ ᱦᱮᱡ ᱠᱟᱛᱮ ᱩᱱᱠᱤᱱᱮ ᱟᱸᱫᱷᱟ ᱠᱮᱫ ᱠᱤᱱᱟ ᱟᱨ ᱩᱱᱠᱤᱱ ᱠᱟᱹᱭ ᱨᱮ ᱧᱩᱨᱦᱟᱹ ᱦᱚᱪᱚ ᱠᱮᱫ ᱠᱤᱱᱟ᱾ ᱢᱮᱱᱠᱷᱟᱱ ᱩᱱ ᱦᱤᱞᱳᱜ ᱜᱮ ᱤᱥᱥᱚᱨ ᱵᱟᱵᱟ ᱫᱚ ᱱᱚᱣᱟᱭ ᱜᱚᱜ ᱞᱮᱫᱟ ᱡᱮ ᱢᱤᱫ ᱫᱤᱱ ᱦᱤᱞᱳᱜ ᱱᱩᱭ ᱨᱮᱱ ᱵᱚᱝᱥᱚ ᱜᱮ, ᱚᱨᱛᱷᱟᱛ ᱢᱟᱹᱭᱡᱤᱣ ᱨᱮᱱ ᱵᱚᱝᱥᱚ ᱜᱮ ᱱᱟᱦᱟᱜ ᱟᱢ ᱫᱚᱭ ᱦᱟᱨᱟᱣ ᱢᱮᱭᱟ᱾ ᱥᱚᱭᱛᱟᱱ, ᱡᱟᱦᱟᱸᱭ ᱫᱚ ᱩᱱ ᱡᱚᱠᱷᱮᱡ ᱵᱤᱧ ᱨᱩᱯ ᱨᱮ ᱥᱚᱫᱚᱨ ᱟᱠᱟᱱ ᱛᱟᱦᱮᱸ ᱠᱟᱱ, ᱩᱱᱤ ᱵᱤᱧ ᱮ ᱥᱟᱨᱟᱯ ᱟᱫᱮ ᱠᱟᱱᱟ, ᱥᱟᱨᱟᱯ ᱟᱫᱮ ᱛᱟᱦᱮᱸ ᱠᱟᱱᱟ᱾ ᱟᱨ ᱱᱚᱣᱟ ᱠᱟᱛᱷᱟ ᱫᱚᱵᱚᱱ ᱧᱟᱢ ᱫᱟᱲᱮᱭᱟᱜ ᱠᱟᱱᱟ ᱡᱮᱱᱮᱥᱤᱥ 3 ᱦᱟᱹᱴᱤᱧ ᱨᱮᱱᱟᱝ 15 ᱠᱟᱹᱞᱤ ᱨᱮ, 15 ᱠᱟᱹᱞᱤ ᱨᱮ, ᱡᱮᱱᱮᱥᱤᱥ 3 ᱦᱟᱹᱴᱤᱧ 15 ᱠᱟᱹᱞᱤ ᱨᱮ ᱱᱚᱰᱮ ᱢᱮᱱᱫᱟ, "ᱚᱛ ᱵᱟᱫᱤᱧ ᱫᱚᱦᱚᱭᱟ ᱟᱢ ᱟᱨ ᱢᱟᱹᱭᱡᱤᱣ ᱛᱟᱞᱟᱨᱮ, ᱟᱨ ᱟᱢ ᱨᱮᱱ ᱵᱚᱸᱥ ᱟᱨ ᱩᱱᱤ ᱨᱮᱱ ᱵᱚᱸᱥ ᱛᱟᱞᱟᱨᱮ᱾ ᱩᱱᱤ ᱫᱚ ᱵᱚᱦᱚᱜ ᱮ ᱜᱷᱟᱹᱞ ᱛᱟᱢᱟ ᱟᱨ ᱟᱢ ᱫᱚ ᱤᱰᱤᱢ ᱜᱷᱟᱹᱞ ᱛᱟᱭᱟ᱾" ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱤᱧ ᱨᱩᱯ ᱨᱮ ᱚᱠᱟ ᱥᱚᱭᱛᱟᱱᱮ ᱦᱮᱡ ᱟᱠᱟᱱ ᱛᱟᱦᱮᱸ ᱠᱟᱱ, ᱚᱱᱟ ᱢᱤᱫᱴᱮᱡ ᱡᱮᱱᱟᱨᱮᱞ ᱠᱟᱨᱥ ᱥᱮ ᱥᱨᱟᱯ ᱵᱤᱧ ᱟᱨ ᱢᱟᱱᱣᱟ ᱛᱟᱞᱟᱨᱮ, ᱥᱮ ᱢᱟᱹᱭᱡᱩᱝ ᱨᱮᱱ ᱵᱚᱝᱥᱚ ᱟᱵᱚ ᱢᱟᱱᱣᱟ ᱛᱟᱞᱟᱨᱮ ᱢᱤᱫᱴᱮᱱ ᱚᱛᱵᱟᱫᱮ ᱡᱟᱱᱟᱢ ᱠᱮᱫᱟ᱾ ᱚᱱᱟ ᱫᱚ ᱱᱚᱣᱟ ᱜᱮ ᱡᱮ ᱢᱮᱱᱫᱟ, ᱟᱢ ᱫᱚ ᱵᱚᱦᱚᱜ ᱮᱢ ᱜᱷᱟᱹᱞ ᱛᱟᱭᱟ᱾ ᱱᱚᱰᱮ ᱢᱟᱹᱭᱡᱤᱣ ᱨᱮᱱ ᱵᱚᱝᱥᱚᱭ ᱢᱮᱛᱟᱭ ᱠᱟᱱᱟ, ᱟᱢ ᱫᱚ ᱵᱚᱦᱚᱜ ᱮᱢ ᱜᱷᱟᱹᱞ ᱛᱟᱭᱟ ᱵᱤᱧᱟᱜ, ᱟᱨ ᱵᱤᱧ ᱫᱚ ᱤᱰᱤ ᱜᱷᱟᱹᱞ ᱛᱟᱢᱟ᱾ ᱟᱨ ᱡᱩᱫᱤ ᱵᱚᱱ ᱧᱮᱞ ᱞᱮᱠᱷᱟᱡ ᱱᱤᱭᱟᱹ ᱠᱚ ᱫᱤᱱ ᱥᱮ ᱡᱟᱦᱟᱸ ᱛᱤᱥ ᱫᱤᱱ ᱜᱮ ᱡᱩᱫᱤ ᱵᱤᱧ ᱵᱚᱱ ᱧᱟᱢ ᱞᱮᱠᱚ ᱠᱷᱟᱡ ᱫᱚ ᱪᱮᱫ ᱵᱚᱱ ᱪᱤᱠᱟ ᱠᱚᱣᱟ? ᱵᱚᱦᱚᱜ ᱜᱮᱵᱚᱱ ᱜᱮᱡᱮᱨ ᱛᱟᱠᱚᱣᱟ᱾ ᱟᱫᱚ ᱱᱚᱣᱟ ᱫᱚ ᱢᱤᱫᱴᱮᱡ ᱡᱮᱱᱟᱨᱮᱞ ᱢᱤᱫᱴᱮᱡ ᱠᱟᱨᱥ ᱦᱚᱸ ᱦᱩᱭᱱᱟ, ᱢᱤᱫᱴᱮᱡ ᱥᱨᱟᱯ ᱦᱚᱸ ᱦᱮᱡ ᱮᱱᱟ ᱵᱤᱧ ᱟᱨ ᱢᱟᱱᱣᱟ ᱠᱚ ᱛᱟᱞᱟᱨᱮ᱾ ᱢᱮᱱᱠᱷᱟᱱ ᱚᱱᱟ ᱵᱤᱧ ᱫᱚ ᱵᱤᱧ ᱵᱟᱭ ᱛᱟᱦᱮᱸ ᱠᱟᱱᱟ, ᱵᱤᱧ ᱫᱚ ᱥᱚᱭᱛᱟᱱᱮ ᱛᱟᱦᱮᱸ ᱠᱟᱱᱟ᱾ ᱟᱨ ᱚᱱᱟ ᱤᱭᱟᱹᱛᱮ ᱱᱚᱣᱟ ᱚᱠᱟᱴᱟᱜ ᱱᱚᱜᱼᱚᱭ ᱱᱚᱣᱟ ᱠᱟᱛᱷᱟ ᱫᱚ ᱩᱱᱤ ᱥᱚᱭᱛᱟᱱ ᱟᱨ ᱢᱟᱱᱣᱟ ᱛᱟᱞᱟᱨᱮ, ᱥᱚᱭᱛᱟᱱ ᱟᱨ ᱩᱱᱤ ᱢᱟᱹᱭᱡᱤᱣ ᱨᱮᱱ ᱵᱚᱝᱥᱚ ᱛᱟᱞᱟᱨᱮ ᱢᱤᱫᱴᱮᱡ ᱚᱛᱵᱟᱫ ᱨᱮᱱᱟᱜ ᱠᱟᱛᱷᱟᱭ ᱨᱚᱲ ᱮᱫᱟ᱾ ᱢᱮᱱᱫᱟᱭ, ᱥᱚᱭᱛᱟᱱ ᱢᱤᱫ ᱨᱚᱠᱚᱢ ᱛᱮ ᱱᱚᱣᱟᱭ ᱜᱚᱜ, ᱤᱥᱚᱨ ᱵᱟᱵᱟ ᱱᱚᱣᱟᱭ ᱜᱚᱜ ᱠᱮᱫᱟ ᱡᱮ ᱢᱤᱫ ᱫᱤᱱ ᱦᱤᱞᱳᱜ ᱱᱩᱭ ᱢᱟᱹᱭᱡᱤᱣ ᱨᱮᱱ ᱵᱚᱝᱥᱚ ᱜᱮ ᱟᱢ ᱥᱚᱭᱛᱟᱱ ᱫᱚ ᱵᱚᱦᱚᱜ ᱮ ᱜᱮᱡᱮᱨ ᱛᱟᱢᱟ᱾ ᱟᱨ ᱚᱱᱟ ᱡᱤᱱᱤᱥ ᱜᱮ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱡᱟᱱᱟᱢ ᱮᱱᱟ, ᱠᱩᱸᱣᱟᱨᱤ ᱠᱩᱲᱤ ᱢᱟᱹᱨᱤᱭᱟᱢ ᱠᱷᱚᱱ ᱮ ᱡᱟᱱᱟᱢ ᱮᱱᱟ, ᱯᱨᱚᱵᱷᱩ ᱡᱤᱥᱩ ᱢᱟᱹᱥᱤ ᱫᱚ ᱛᱟᱭᱚᱢ ᱫᱟᱨᱟᱢ ᱛᱮ ᱠᱨᱩᱥ ᱠᱟᱴ ᱨᱮ ᱜᱚᱡ ᱠᱟᱛᱮ ᱢᱟᱱᱣᱟ ᱠᱚ ᱞᱟᱹᱜᱤᱫ ᱮ ᱫᱟᱲᱮᱭᱮᱱᱟ᱾ ᱟᱨ ᱱᱚᱝᱠᱟ ᱞᱮᱠᱟᱛᱮ ᱚᱠᱟ ᱥᱚᱭᱛᱟᱱᱟᱜ ᱨᱟᱡᱽ ᱛᱟᱦᱮᱸ ᱠᱟᱱ, ᱚᱱᱟ ᱫᱚᱭ ᱢᱮᱴᱟᱣ ᱠᱮᱫᱟ᱾ ᱢᱤᱫ ᱨᱚᱠᱚᱢ ᱛᱮ ᱥᱚᱭᱛᱟᱱᱮ ᱦᱟᱨᱟᱣ ᱠᱮᱫᱮᱭᱟ᱾ ᱟᱨ ᱥᱚᱭᱛᱟᱱᱮ ᱦᱟᱨᱟᱣ ᱠᱮᱫᱮ ᱨᱮᱱᱟᱝ ᱢᱟᱱᱮ ᱜᱮ ᱱᱚᱣᱟ ᱠᱟᱱᱟ ᱡᱮ ᱩᱱᱤᱭᱟᱜ ᱵᱚᱦᱚᱜ ᱮ ᱜᱷᱟᱹᱞ ᱠᱮᱫ ᱛᱟᱭᱟ ᱟᱨ ᱩᱱᱤᱭᱟᱜ ᱫᱟᱲᱮ ᱫᱚᱭ ᱠᱷᱚᱛᱚᱢ ᱠᱮᱫᱟ᱾ ᱚᱱᱟ ᱛᱮᱜᱮ ᱱᱚᱰᱮᱭ ᱢᱮᱱ ᱮᱫᱟ, ᱚᱛ ᱵᱟᱫᱤᱧ ᱫᱚᱦᱚᱭᱟ ᱟᱢ ᱟᱨ ᱢᱟᱹᱭᱡᱤᱣ ᱛᱟᱞᱟᱨᱮ, ᱟᱨ ᱟᱢ ᱨᱮᱱ ᱵᱚᱝᱥ ᱟᱨ ᱩᱱᱤ ᱨᱮᱱ ᱵᱚᱝᱥ ᱛᱟᱞᱟᱨᱮ᱾ ᱩᱱᱤ ᱫᱚ ᱵᱚᱦᱚᱜ ᱮ ᱜᱷᱟᱹᱞ ᱛᱟᱢᱟ ᱟᱨ ᱟᱢ ᱫᱚ ᱤᱰᱤᱢ ᱜᱷᱟᱹᱞ ᱛᱟᱭᱟ᱾ ᱛᱚᱵᱮ ᱯᱟᱹᱦᱤᱞ ᱡᱤᱱᱤᱥ ᱱᱚᱰᱮ ᱵᱚᱱ ᱧᱮᱞ ᱮᱫᱟ᱾ ᱫᱚᱥᱟᱨ ᱡᱤᱱᱤᱥ ᱡᱩᱫᱤ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱫᱟᱲᱮᱭᱟᱜᱼᱟ, ᱫᱚᱥᱟᱨ ᱡᱤᱱᱤᱥ ᱫᱚ, ᱫᱚᱥᱟᱨ ᱜᱚᱜ ᱠᱟᱛᱷᱟ ᱚᱠᱟ ᱤᱥᱚᱨ ᱵᱟᱵᱟ ᱱᱚᱣᱟ ᱜᱷᱚᱴᱚᱱᱟ ᱛᱮ ᱯᱩᱨᱟᱹᱣ ᱠᱮᱫ, ᱚᱱᱟ ᱫᱚ ᱱᱚᱣᱟ ᱠᱟᱱᱟ, ᱵᱟᱵᱟᱧᱪᱟᱣᱤᱡᱟᱜ ᱨᱮᱭᱟᱜ ᱜᱚᱜ ᱠᱟᱛᱷᱟ᱾ ᱵᱟᱵᱟᱧᱪᱟᱣᱤᱡᱟᱜ ᱨᱮᱭᱟᱜ ᱜᱚᱜ ᱠᱟᱛᱷᱟ᱾ ᱤᱥᱚᱨ ᱵᱟᱵᱟ ᱫᱚ ᱟᱹᱰᱤ ᱞᱟᱦᱟᱨᱮ ᱱᱟᱹᱵᱤ ᱠᱚ ᱦᱚᱛᱮ ᱛᱮ ᱱᱚᱣᱟᱭ ᱜᱚᱜ ᱞᱮᱫᱟ ᱡᱮ ᱩᱱᱤ ᱫᱚ ᱵᱟᱵᱟᱧᱪᱟᱣᱤᱡ ᱮ ᱠᱩᱞᱮᱭᱟ᱾ ᱢᱟᱱᱣᱟ ᱠᱚ ᱩᱱᱠᱩᱣᱟᱜ ᱠᱟᱹᱭ ᱠᱷᱚᱱᱮ ᱵᱟᱧᱪᱟᱣ ᱠᱚᱣᱟ, ᱚᱱᱟ ᱞᱟᱹᱜᱤᱫ ᱮ ᱠᱩᱞᱮᱭᱟ᱾ ᱟᱨ ᱚᱱᱟ ᱫᱚᱵᱚᱱ ᱧᱟᱢ ᱫᱟᱲᱮᱭᱟᱜ ᱠᱟᱱᱟ ᱡᱮᱥᱟᱭᱟ ᱱᱟᱵᱤ ᱨᱮᱱᱟᱝ ᱯᱩᱛᱷᱤ, ᱚᱱᱟ ᱨᱮᱱᱟᱝ 7 ᱦᱟᱹᱴᱤᱧ ᱨᱮᱱᱟᱝ 14 ᱠᱟᱹᱞᱤ ᱨᱮ᱾ ᱱᱚᱰᱮ ᱢᱮᱱ ᱮᱫᱟ, ᱚᱱᱟ ᱤᱭᱟᱹᱛᱮ ᱯᱨᱚᱵᱷᱩ ᱫᱚ ᱟᱡ ᱛᱮᱫ ᱜᱮ ᱢᱤᱫᱴᱮᱱ ᱪᱤᱱᱦᱟᱹᱭ ᱮᱢᱟ ᱯᱮᱭᱟ᱾ ᱟᱡ ᱛᱮᱫ ᱜᱮ ᱢᱤᱫᱴᱮᱱ ᱪᱤᱱᱦᱟᱹᱭ ᱮᱢᱟ ᱯᱮᱭᱟ᱾ ᱧᱮᱞ ᱯᱮ, ᱢᱤᱫᱴᱮᱱ ᱡᱩᱣᱟᱹᱱ ᱥᱮ ᱰᱟᱺᱜᱩᱣᱟᱹ ᱠᱩᱲᱤᱭᱮ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱤᱢᱟᱱᱩᱭᱮᱞᱮ ᱫᱚᱦᱚᱭ ᱛᱟᱭᱟ᱾ ᱯᱨᱚᱵᱷᱩ ᱡᱤᱥᱩ ᱢᱟᱹᱥᱤᱭᱟᱜ ᱡᱟᱱᱟᱢ ᱠᱷᱚᱱ ᱟᱹᱰᱤ ᱛᱮᱫ ᱟᱹᱰᱤ ᱞᱟᱦᱟᱨᱮ ᱱᱚᱣᱟ ᱠᱟᱛᱷᱟ ᱫᱚ ᱡᱮᱥᱟᱭᱟ ᱱᱟᱵᱤ ᱦᱚᱛᱮᱛᱮ ᱤᱥᱥᱚᱨ ᱢᱟᱱᱣᱟ ᱠᱚᱭ ᱜᱚᱜ ᱟᱫ ᱠᱚ ᱛᱟᱦᱮᱸ ᱠᱟᱱᱟ ᱡᱮ ᱯᱨᱚᱵᱷᱩ ᱫᱚ ᱢᱤᱫᱴᱮᱡ ᱪᱤᱱᱦᱟᱹᱭ ᱮᱢᱟ ᱯᱮᱭᱟ, ᱟᱨ ᱚᱱᱟ ᱪᱤᱱᱦᱟᱹ ᱫᱚ ᱱᱚᱣᱟ ᱠᱟᱱᱟ, ᱢᱤᱫᱴᱮᱡ ᱰᱟᱺᱜᱩᱣᱟᱹ ᱥᱮ ᱠᱩᱸᱣᱟᱨᱤ ᱠᱩᱲᱤ ᱫᱚᱭ ᱵᱷᱟᱹᱨᱛᱤ ᱦᱚᱲᱢᱚᱜᱼᱟ ᱟᱨ ᱢᱤᱫᱴᱮᱡ ᱠᱚᱲᱟ ᱜᱤᱫᱽᱨᱟᱹᱭ ᱡᱟᱱᱟᱢᱮᱭᱟ᱾ ᱯᱨᱚᱵᱷᱩ ᱡᱤᱥᱩ ᱢᱟᱹᱥᱤᱭᱟᱜ ᱡᱟᱱᱟᱢ ᱫᱚ ᱤᱥᱥᱚᱨᱟᱜ ᱚᱱᱟ ᱜᱚᱜ ᱠᱟᱛᱷᱟ ᱨᱮᱱᱟᱝ ᱯᱩᱨᱟᱹᱣ ᱠᱟᱱᱟ᱾ ᱯᱟᱹᱦᱤᱞ ᱜᱚᱜ ᱠᱟᱛᱷᱟ ᱵᱚᱱ ᱧᱮᱞ ᱠᱮᱫᱟ ᱡᱮ ᱥᱚᱭᱛᱟᱱᱮ ᱦᱟᱨᱟᱣᱮ᱾ ᱫᱚᱥᱟᱨ ᱜᱚᱜ ᱠᱟᱛᱷᱟ ᱡᱮ ᱢᱤᱫᱴᱮᱡ ᱵᱟᱵᱟᱧᱪᱟᱣᱤᱡ ᱮ ᱠᱩᱞᱮ᱾ ᱢᱟᱱᱣᱟ ᱠᱚ ᱵᱟᱧᱪᱟᱣ ᱠᱚ ᱞᱟᱹᱜᱤᱫ ᱤᱥᱥᱚᱨ ᱵᱟᱵᱟ ᱫᱚ ᱟᱹᱰᱤ ᱛᱮᱫ ᱟᱹᱰᱤ ᱞᱟᱦᱟ ᱠᱷᱚᱱ ᱜᱮ ᱯᱚᱱᱛᱷᱟ ᱟᱠᱟᱫᱟ᱾ ᱛᱤᱨᱮ ᱢᱟᱱᱣᱟ ᱠᱤᱱ ᱠᱟᱹᱭ ᱨᱮᱠᱤᱱ ᱧᱩᱨᱦᱟᱹᱭᱮᱱ, ᱩᱱ ᱦᱤᱞᱳᱜ ᱠᱷᱚᱱ ᱜᱮ ᱩᱱᱠᱤᱱ ᱵᱟᱧᱪᱟᱣ ᱨᱮᱱᱟᱝ ᱢᱤᱫᱴᱮᱡ ᱯᱚᱱᱛᱷᱟᱭ ᱵᱮᱱᱟᱣ ᱠᱮᱫᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱠᱩᱞᱮᱭᱟ᱾ ᱡᱤᱥᱩ ᱢᱟᱹᱥᱤ ᱢᱤᱫᱴᱮᱡ ᱢᱟᱭ ᱡᱤᱣ ᱠᱷᱚᱱᱮ ᱠᱩᱞᱮᱭᱟ᱾ ᱡᱤᱥᱩ ᱢᱟᱹᱥᱤ ᱢᱤᱫᱴᱮᱡ ᱠᱩᱸᱣᱟᱨᱤ ᱠᱩᱲᱤ ᱠᱷᱚᱱᱮ ᱠᱩᱞᱮᱭᱟ ᱢᱮᱱᱛᱮ᱾ ᱛᱚᱵᱮ ᱫᱚᱥᱟᱨ ᱜᱚᱜ ᱠᱟᱛᱷᱟ ᱱᱚᱰᱮ ᱵᱚᱱ ᱧᱮᱞ ᱠᱮᱫᱟ, ᱤᱥᱥᱚᱨ ᱵᱟᱵᱟ ᱫᱚ ᱯᱨᱚᱵᱷᱩ ᱡᱤᱥᱩ ᱢᱟᱹᱥᱤᱭᱟᱜ ᱱᱚᱣᱟ ᱡᱟᱱᱟᱢ ᱛᱮ ᱯᱩᱨᱟᱹᱣ ᱠᱮᱫᱟ᱾ ᱟᱨ ᱛᱮᱥᱟᱨ ᱜᱚᱜ ᱠᱟᱛᱷᱟ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱫᱟ, ᱫᱟᱹᱣᱩᱫᱟᱜ ᱥᱤᱝᱦᱟᱥᱚᱱ ᱨᱮ ᱡᱟᱭᱡᱩᱜᱽ ᱫᱷᱟᱹᱵᱤᱡ ᱮ ᱨᱟᱡᱽ ᱨᱮᱭᱟᱜ ᱜᱚᱜ ᱠᱟᱛᱷᱟ, ᱡᱟᱭᱡᱩᱜᱽ ᱫᱷᱟᱹᱵᱤᱡ ᱮ ᱨᱟᱡᱽ ᱨᱮᱭᱟᱜ ᱜᱚᱜ ᱠᱟᱛᱷᱟ᱾ ᱫᱟᱹᱣᱩᱫᱟᱜ ᱥᱤᱝᱦᱟᱥᱚᱱ ᱨᱮ ᱡᱟᱭᱡᱩᱜᱽ ᱫᱷᱟᱹᱵᱤᱡ ᱮ ᱨᱟᱡᱽ ᱨᱮᱭᱟᱜ ᱜᱚᱜ ᱠᱟᱛᱷᱟ᱾ ᱟᱨ ᱱᱚᱣᱟ ᱜᱚᱜ ᱠᱟᱛᱷᱟ ᱫᱚᱵᱚᱱ ᱧᱟᱢ ᱫᱟᱲᱮᱭᱟᱜ ᱠᱟᱱᱟ ᱡᱮᱥᱟᱭᱟ ᱱᱟᱵᱤ ᱨᱮᱱᱟᱝ ᱜᱮ 9 ᱦᱟᱹᱴᱤᱧ ᱨᱮᱱᱟᱝ 6 ᱟᱨ 7 ᱠᱟᱹᱞᱤ ᱨᱮ᱾ ᱱᱚᱰᱮ ᱢᱮᱱᱮᱫ ᱠᱟᱱᱟ, ᱮᱱᱛᱮ ᱢᱤᱫᱴᱮᱱ ᱜᱤᱫᱽᱨᱟᱹᱭ ᱡᱟᱱᱟᱢ ᱟᱠᱟᱱ ᱛᱟᱵᱚᱱᱟ, ᱢᱤᱫᱴᱮᱱ ᱠᱚᱲᱟ ᱜᱤᱫᱽᱨᱟᱹ ᱵᱚ ᱧᱟᱢ ᱟᱠᱟᱫᱮᱭᱟ᱾ ᱢᱟᱹᱞᱤᱠᱤ ᱫᱚ ᱩᱱᱤᱭᱟᱜ ᱛᱟᱱᱮᱱ ᱨᱮ ᱛᱟᱦᱮᱱᱟ, ᱟᱨ ᱩᱱᱤ ᱫᱚᱭ ᱧᱩᱢᱩᱜᱚᱜᱼᱟ ᱦᱟᱦᱟᱲᱟ, ᱥᱚᱥᱚᱞᱦᱟᱭᱤᱡ, ᱡᱳᱨᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱽ ᱜᱮ᱾ ᱩᱱᱤᱭᱟᱜ ᱢᱟᱹᱞᱤᱠᱤ ᱨᱮᱭᱟᱜ ᱵᱟᱲᱦᱟᱣ ᱟᱨ ᱥᱩᱞᱩᱠ ᱨᱮᱭᱟᱜ ᱢᱩᱪᱟᱹᱫ ᱫᱚ ᱵᱟᱝ ᱛᱟᱦᱮᱱᱟ᱾ ᱫᱟᱹᱣᱩᱫ ᱨᱮᱭᱟᱜ ᱥᱤᱝᱦᱟᱥᱚᱱ ᱨᱮ ᱟᱨ ᱩᱱᱤᱭᱟᱜ ᱨᱟᱡᱚᱥᱴᱤ ᱨᱮ ᱦᱳᱠ ᱟᱨ ᱫᱷᱚᱨᱚᱢ ᱛᱮ ᱚᱱᱟ ᱵᱟᱸᱫᱷᱟᱣ ᱞᱟᱹᱜᱤᱫ ᱟᱨ ᱴᱟᱨᱦᱟᱣ ᱟᱠᱟᱭ ᱫᱚᱦᱚᱭ ᱞᱟᱹᱜᱤᱫ ᱱᱤᱛ ᱠᱷᱚᱱ ᱡᱟᱭᱡᱩᱜᱽ ᱫᱷᱟᱹᱵᱤᱡ ᱜᱮ᱾ ᱯᱷᱟᱹᱫ ᱠᱚᱨᱮᱱ ᱯᱨᱚᱵᱷᱩᱣᱟᱜ ᱟᱸᱴ ᱜᱮ ᱚᱱᱟᱭ ᱦᱩᱭ ᱚᱪᱚᱭᱟ᱾ ᱛᱚᱵᱮ ᱱᱚᱰᱮ ᱟᱨ ᱢᱤᱫᱴᱮᱱ ᱜᱚᱜ ᱠᱟᱛᱷᱟ ᱵᱚᱱ ᱧᱮᱞ ᱫᱟᱲᱮᱭᱟᱜ ᱠᱟᱱᱟ, ᱡᱮ ᱤᱥᱥᱚᱨ ᱵᱟᱵᱟ ᱚᱠᱟᱭ ᱜᱚᱜ ᱟᱠᱟᱫ ᱠᱚ ᱛᱟᱦᱮᱸᱫ ᱤᱥᱨᱟᱭᱮᱞ ᱠᱚ, ᱡᱮ ᱫᱟᱹᱣᱩᱫ ᱨᱮᱭᱟᱜ ᱥᱤᱝᱦᱟᱥᱚᱱ ᱨᱮ ᱢᱤᱫᱴᱮᱡ ᱨᱟᱡᱟᱭ ᱠᱩᱞᱮᱭᱟ, ᱡᱟᱦᱟᱸᱭ ᱫᱚ ᱡᱟᱭᱡᱩᱜᱽ ᱫᱷᱟᱹᱵᱤᱡ ᱮ ᱨᱟᱡᱟ᱾ ᱟᱨ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱢᱟᱱᱣᱟ ᱠᱚ ᱵᱟᱧᱪᱟᱣ ᱠᱚ ᱞᱟᱹᱜᱤᱫ ᱮ ᱦᱮᱡ ᱮᱱᱟ, ᱢᱟᱱᱣᱟ ᱠᱚᱭ ᱵᱟᱧᱪᱟᱣ ᱠᱮᱫ ᱠᱚᱣᱟ, ᱩᱱᱠᱩᱣᱟᱜ ᱠᱟᱹᱭ ᱞᱟᱹᱜᱤᱫ ᱮ ᱫᱟᱲᱮᱭᱮᱱᱟ, ᱟᱨ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱟᱨ ᱩᱱᱤ ᱫᱚ ᱥᱮᱨᱢᱟ ᱛᱮᱭ ᱨᱟᱠᱟᱵ ᱮᱱᱟ, ᱟᱨ ᱢᱤᱫ ᱫᱤᱱ ᱦᱤᱞᱳᱜ ᱩᱱᱤ ᱫᱚ ᱟᱨᱦᱚᱸ ᱦᱮᱡ ᱨᱩᱣᱟᱹᱲᱚᱜᱼᱟ, ᱟᱨ ᱦᱮᱡ ᱨᱩᱣᱟᱹᱲ ᱠᱟᱛᱮ ᱢᱟᱱᱣᱟ ᱠᱚ ᱪᱮᱛᱟᱱ ᱨᱮ ᱩᱱᱤ ᱫᱚ ᱡᱟᱭᱡᱩᱜᱽ ᱨᱮᱱ ᱨᱟᱡᱟᱭ ᱦᱩᱭᱩᱜᱼᱟ᱾ ᱡᱟᱭᱡᱩᱜᱽ ᱨᱮᱱ ᱨᱟᱡᱟᱭ ᱦᱩᱭᱩᱜᱼᱟ᱾ ᱟᱨ ᱡᱚᱛᱚ ᱜᱮ ᱩᱱᱤᱭᱟᱜ ᱨᱟᱡᱽ ᱨᱮ, ᱡᱟᱦᱟᱸᱭ ᱫᱚ ᱩᱱᱤ ᱨᱮᱠᱚ ᱯᱟᱹᱛᱭᱟᱹᱜ, ᱩᱱᱤᱭᱟᱜ ᱨᱟᱡᱽ ᱨᱮᱠᱚ ᱵᱚᱞᱚᱜᱼᱟ, ᱟᱨ ᱡᱟᱭᱡᱩᱜᱽ ᱫᱷᱟᱹᱵᱤᱡ ᱩᱱᱤᱭᱟᱜ ᱨᱟᱡᱽ ᱫᱚ ᱛᱟᱦᱮᱱᱟ᱾ ᱛᱚᱵᱮ ᱛᱮᱥᱟᱨᱟᱜ ᱱᱚᱣᱟ ᱜᱚᱜ ᱠᱟᱛᱷᱟ ᱵᱚᱱ ᱧᱮᱞ ᱠᱮᱫᱟ᱾ ᱛᱚᱵᱮ ᱤᱥᱥᱚᱨ ᱵᱟᱵᱟ ᱚᱠᱟᱭ ᱜᱚᱜ ᱟᱫ ᱠᱚ ᱛᱟᱦᱮᱸᱫ ᱤᱥᱨᱟᱭᱮᱞ ᱠᱚ, ᱥᱮ ᱤᱥᱥᱚᱨ ᱟᱡ ᱨᱮᱱ ᱦᱚᱲ ᱠᱚ ᱚᱠᱟᱭ ᱜᱚᱜ ᱟᱫ ᱠᱚ ᱛᱟᱦᱮᱸᱫ, ᱱᱚᱣᱟ ᱠᱩᱸᱣᱟᱨᱤ ᱠᱩᱲᱤ ᱢᱟᱹᱨᱤᱭᱟᱹᱢ ᱠᱷᱚᱱ ᱯᱨᱚᱵᱷᱩ ᱡᱤᱥᱩ ᱢᱟᱹᱥᱤ ᱡᱟᱱᱟᱢ ᱮᱱᱛᱮ ᱯᱮᱭᱟ ᱜᱚᱜ ᱠᱟᱛᱷᱟ ᱯᱩᱨᱟᱹᱣ ᱮᱱᱟ᱾ ᱯᱟᱹᱦᱤᱞᱟᱜ ᱜᱚᱜ ᱠᱟᱛᱷᱟ ᱵᱚᱱ ᱧᱮᱞ ᱠᱮᱫᱟ, ᱥᱚᱭᱛᱟᱱ ᱫᱚᱭ ᱦᱟᱨᱟᱣ ᱠᱮᱫᱮᱭᱟ᱾ ᱫᱚᱥᱟᱨᱟᱜ ᱜᱚᱜ ᱠᱟᱛᱷᱟ ᱵᱚᱱ ᱧᱮᱞ ᱠᱮᱫᱟ ᱡᱮ ᱩᱱᱤ ᱫᱚ ᱵᱟᱵᱟᱧᱪᱟᱣᱤᱡ ᱮ ᱠᱳᱞ ᱠᱮᱫᱮᱭᱟ᱾ ᱟᱨ ᱛᱮᱥᱟᱨᱟᱜ ᱜᱚᱜ ᱠᱟᱛᱷᱟ ᱵᱚᱱ ᱧᱮᱞ ᱠᱮᱫᱟ, ᱩᱱᱤ ᱫᱚ ᱢᱤᱫᱴᱮᱡ ᱡᱟᱭᱡᱩᱜᱽ ᱫᱷᱟᱹᱵᱤᱡ ᱨᱮᱱ ᱨᱟᱡᱟᱭ ᱮᱢᱟᱫ ᱵᱚᱱᱟ ᱟᱵᱚ ᱢᱟᱱᱣᱟ ᱠᱚ᱾ ᱩᱱᱤ ᱫᱚ ᱥᱩᱞᱩᱠ ᱨᱮᱱ ᱨᱟᱡᱟ ᱟᱨ ᱡᱟᱭᱡᱩᱜᱽ ᱫᱷᱟᱹᱵᱤᱡ ᱦᱳᱠ ᱟᱨ ᱥᱩᱞᱩᱠ ᱨᱮᱭᱟᱜ ᱨᱟᱡᱽ ᱟᱵᱚ ᱛᱟᱞᱟᱨᱮ ᱟᱹᱜᱩᱭᱟ᱾ ᱫᱮᱞᱟ ᱵᱚᱱ ᱫᱚᱥᱟᱨᱟᱜ ᱡᱤᱱᱤᱥ ᱱᱚᱰᱮ ᱵᱚᱱ ᱪᱮᱫᱟ᱾ ᱛᱚᱵᱮ ᱯᱟᱹᱦᱤᱞᱟᱜ ᱡᱤᱱᱤᱥ ᱵᱚᱱ ᱪᱮᱫ ᱠᱮᱫᱟ, ᱤᱥᱚᱨᱟᱜ ᱜᱚᱜ ᱠᱟᱛᱷᱟ ᱯᱩᱨᱟᱹᱣ ᱮᱱᱟ᱾ ᱫᱚᱥᱟᱨᱟᱜ ᱡᱤᱱᱤᱥ ᱡᱩᱫᱤ ᱵᱚᱱ ᱧᱮᱞ ᱞᱮᱠᱷᱟᱡ ᱱᱚᱰᱮ, ᱢᱮᱱᱮᱫᱟ, ᱵᱟᱵᱟᱧᱪᱟᱣᱤᱡ ᱨᱮ ᱠᱟᱹᱭ ᱨᱮᱭᱟᱜ ᱤᱛᱟᱹ ᱫᱚ ᱵᱟᱝ ᱛᱟᱦᱮᱱ᱾ ᱵᱟᱵᱟᱧᱪᱟᱣᱤᱡ ᱨᱮ ᱠᱟᱹᱭ ᱨᱮᱭᱟᱜ ᱤᱛᱟᱹ ᱫᱚ ᱵᱟᱝ ᱛᱟᱦᱮᱱ᱾ ᱵᱟᱵᱟᱧᱪᱟᱣ ᱱᱚᱰᱮ ᱥᱚᱵᱫᱚ ᱵᱚᱱ ᱢᱮᱱ ᱮᱫᱟ, ᱵᱟᱵᱟᱧᱪᱟᱣ ᱨᱮᱱᱟᱜ ᱢᱟᱱᱮ ᱜᱮ ᱱᱚᱣᱟ ᱠᱟᱱᱟ ᱡᱮ ᱢᱟᱱᱣᱟ ᱠᱚ ᱠᱟᱹᱭ ᱠᱚ ᱠᱷᱚᱱ ᱵᱟᱧᱪᱟᱣ ᱠᱚ ᱞᱟᱹᱜᱤᱫ᱾ ᱢᱤᱫᱴᱮᱱ ᱦᱚᱲ ᱡᱩᱫᱤ ᱠᱟᱹᱭ ᱠᱚ ᱠᱷᱚᱱ ᱢᱟᱱᱣᱟ ᱠᱚᱭ ᱵᱟᱧᱪᱟᱣ ᱠᱚ ᱟᱨ ᱱᱤᱡᱮ ᱦᱚᱸ ᱡᱩᱫᱤ ᱠᱟᱹᱭᱟᱱ ᱦᱚᱲᱮ ᱛᱟᱦᱮᱱ, ᱛᱚᱵᱮ ᱪᱤᱠᱟᱛᱮ ᱵᱟᱧᱪᱟᱣ ᱫᱟᱲᱮᱭᱟᱠᱚᱣᱟ? ᱢᱤᱫᱴᱮᱱ ᱦᱚᱲ ᱡᱩᱫᱤ ᱟᱡ ᱜᱮ ᱨᱤᱱ ᱥᱮ ᱟᱭᱢᱟ ᱨᱚᱠᱚᱢᱟᱜ ᱠᱟᱨᱡᱟ, ᱯᱚᱭᱥᱟ ᱴᱟᱠᱟ ᱨᱮᱱᱟᱜ ᱠᱟᱨᱡᱟ ᱨᱮ ᱡᱩᱫᱤ ᱰᱩᱵᱟᱹᱣ ᱢᱮᱱᱟᱭ ᱠᱷᱟᱱ, ᱪᱤᱠᱟᱛᱮ ᱱᱚᱝᱠᱟᱱ ᱦᱚᱲᱮ ᱵᱟᱧᱪᱟᱣ ᱫᱟᱲᱮᱭᱟᱠᱚᱣᱟ ᱡᱟᱦᱟᱸᱭ ᱫᱚ ᱠᱟᱨᱡᱟ ᱨᱮ ᱢᱮᱱᱟᱜ ᱠᱚ? ᱚᱱᱟ ᱤᱭᱟᱹ ᱛᱮᱜᱮ ᱤᱥᱥᱚᱨ ᱵᱟᱵᱟ ᱫᱚ ᱠᱟᱹᱭ ᱢᱟᱱᱣᱟ ᱠᱚ ᱵᱟᱧᱪᱟᱣ ᱞᱟᱹᱜᱤᱫ ᱢᱤᱫᱴᱮᱱ ᱱᱚᱝᱠᱟᱱ ᱵᱟᱵᱟᱧᱪᱟᱣᱤᱡ ᱮ ᱠᱩᱞ ᱠᱮᱫᱮᱭᱟ, ᱡᱟᱦᱟᱸᱭ ᱨᱮ ᱠᱟᱹᱭ ᱨᱮᱭᱟᱜ ᱤᱛᱟᱹ ᱫᱚ ᱵᱟᱝ ᱛᱟᱦᱮᱸ ᱠᱟᱱ᱾ ᱫᱮᱞᱟ ᱵᱚᱱ ᱱᱚᱰᱮ ᱯᱮᱭᱟ ᱡᱤᱱᱤᱥ ᱵᱚᱱ ᱪᱮᱫᱟ ᱱᱚᱣᱟ ᱠᱷᱚᱱ᱾ ᱡᱚᱛᱚ ᱠᱷᱚᱱ ᱯᱟᱹᱦᱤᱞ ᱡᱤᱱᱤᱥ, ᱯᱨᱚᱵᱷᱩ ᱡᱤᱥᱩ ᱢᱟᱹᱥᱤ ᱤᱥᱥᱚᱨ ᱨᱮᱱ ᱵᱷᱮᱰᱟ ᱦᱚᱯᱚᱱ᱾ ᱯᱨᱚᱵᱷᱩ ᱡᱤᱥᱩ ᱢᱟᱹᱥᱤ ᱫᱚ ᱤᱥᱥᱚᱨ ᱨᱮᱱ ᱵᱷᱮᱰᱟ ᱦᱚᱯᱚᱱ ᱦᱚᱸᱭ ᱧᱩᱢ ᱟᱠᱟᱱᱟ᱾ ᱡᱩᱫᱤ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ ᱯᱟᱹᱦᱤᱞ ᱦᱟᱹᱴᱤᱧ ᱨᱮᱱᱟᱜ 29 ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱ ᱮᱫᱟ, ᱫᱚᱥᱟᱨ ᱦᱤᱞᱳᱜ ᱡᱚᱦᱚᱱ ᱫᱚ ᱡᱤᱥᱩ ᱟᱡ ᱴᱷᱮᱱ ᱦᱤᱡᱩᱜ ᱠᱟᱱᱮ ᱧᱮᱞ ᱠᱮᱫᱮ ᱠᱷᱟᱱᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱱᱮ ᱩᱱᱤ ᱢᱟᱱᱣᱟ ᱠᱚᱣᱟᱜ ᱥᱟᱱᱟᱢ ᱠᱟᱹᱭᱮ ᱜᱚᱜ ᱤᱫᱤᱭᱮᱫ ᱠᱟᱱ᱾" ᱛᱚᱵᱮ ᱱᱚᱰᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱮᱱ ᱫᱚ ᱟᱵᱚᱣᱟᱜ ᱠᱟᱹᱭ ᱞᱟᱹᱜᱤᱫ ᱫᱟᱲᱮ ᱮ ᱦᱮᱡ ᱞᱮᱱᱟ᱾ ᱢᱤᱫᱴᱮᱡ ᱵᱷᱮᱰᱟ ᱦᱚᱯᱚᱱ ᱨᱮᱱᱟᱝ ᱥᱚᱵᱫᱚ ᱱᱚᱰᱮ ᱥᱮ ᱵᱷᱮᱰᱟ ᱦᱚᱯᱚᱱ ᱢᱮᱱ ᱛᱮᱠᱚ ᱧᱩᱢ ᱟᱠᱟᱫᱮᱭᱟ᱾ ᱱᱚᱣᱟ ᱤᱭᱟᱹᱛᱮ ᱵᱷᱮᱰᱟ ᱦᱚᱯᱚᱱ ᱢᱮᱱ ᱛᱮᱠᱚ ᱧᱩᱢ ᱟᱠᱟᱫᱮᱭᱟ, ᱮᱱᱛᱮ ᱩᱱᱤ ᱫᱚ ᱟᱵᱚ ᱞᱟᱹᱜᱤᱫ, ᱟᱵᱚᱣᱟᱜ ᱠᱟᱹᱭ ᱞᱟᱹᱜᱤᱫ ᱫᱟᱲᱮ ᱮ ᱦᱮᱡ ᱞᱮᱱᱟ᱾ ᱟᱨ ᱥᱚᱥᱛᱚᱨ ᱨᱮ ᱱᱚᱣᱟ ᱦᱚᱸᱵᱚᱱ ᱵᱟᱰᱟᱭ ᱫᱟᱲᱮᱭᱟᱜᱼᱟ ᱡᱮ ᱢᱤᱫᱴᱮᱱ ᱫᱟᱲᱮ ᱫᱚ ᱡᱮᱢᱚᱱ ᱱᱤᱯᱷᱩᱴ ᱮ ᱛᱟᱦᱮᱱ, ᱢᱤᱫᱴᱮᱱ ᱫᱟᱲᱮ ᱫᱚ ᱡᱮᱢᱚᱱ ᱱᱤᱯᱷᱩᱴ ᱮ ᱛᱟᱦᱮᱱ᱾ ᱡᱩᱫᱤ ᱵᱚᱱ ᱧᱮᱞ ᱞᱮᱠᱷᱟᱡ, ᱮᱠᱥᱚᱰᱟᱥ, ᱚᱱᱟ ᱨᱮᱱᱟᱝ 12 ᱦᱟᱹᱴᱤᱧ ᱨᱮᱱᱟᱝ 5 ᱠᱟᱹᱞᱤ ᱨᱮ ᱱᱚᱰᱮ ᱢᱮᱱᱫᱟ, ᱟᱯᱮ ᱨᱮᱱ ᱵᱚᱫᱟ ᱦᱚᱯᱚᱱ ᱥᱮ ᱵᱷᱮᱰᱟ ᱥᱮ ᱢᱮᱨᱚᱢ ᱨᱮᱱ ᱚᱠᱟ ᱵᱚᱫᱟ ᱦᱚᱯᱚᱱ, ᱚᱠᱚᱭ ᱫᱚ ᱫᱟᱲᱮ ᱞᱟᱹᱜᱤᱫ ᱠᱚ ᱥᱟᱢᱟᱝ ᱮᱫ ᱠᱚ ᱛᱟᱦᱮᱸ ᱠᱟᱱ, ᱩᱱᱠᱩ ᱢᱮᱱᱫᱟ, ᱟᱯᱮ ᱨᱮᱱ ᱵᱚᱫᱟ ᱦᱚᱯᱚᱱ ᱫᱚ ᱱᱤᱯᱷᱩᱴ ᱠᱚ ᱦᱩᱭᱩᱜᱼᱟ᱾ ᱡᱮᱢᱚᱱ ᱩᱱᱠᱩ ᱫᱚ ᱱᱤᱯᱷᱩᱴ ᱠᱚ ᱦᱩᱭᱩᱜ᱾ ᱛᱤᱨᱮ ᱫᱟᱲᱮ ᱯᱮ ᱟᱹᱜᱩᱭᱮᱫ ᱠᱚᱣᱟ, ᱩᱱᱠᱩ ᱫᱚ ᱡᱮᱢᱚᱱ ᱱᱤᱯᱷᱩᱴ ᱠᱚ ᱛᱟᱦᱮᱱ᱾ ᱠᱟᱹᱭ ᱨᱮᱱ ᱫᱟᱲᱮ ᱞᱟᱹᱜᱤᱫ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱟᱨ ᱚᱱᱟ ᱤᱭᱟᱹ ᱛᱮᱜᱮ ᱩᱱᱤ ᱫᱚ ᱱᱤᱯᱷᱩᱴ ᱥᱮ ᱵᱤᱱᱟᱹ ᱫᱩᱥᱤᱭᱟᱱᱮ ᱛᱟᱦᱮᱱ ᱡᱟᱹᱨᱩᱲ ᱠᱟᱱᱟ᱾ ᱢᱤᱫᱴᱮᱡ ᱢᱟᱱᱣᱟ ᱠᱷᱚᱱ ᱡᱩᱫᱤ ᱡᱟᱱᱟᱢ ᱞᱮᱱᱠᱷᱟᱱ ᱯᱨᱚᱵᱷᱩ ᱡᱤᱥᱩ ᱢᱟᱹᱥᱤ, ᱢᱟᱱᱣᱟᱣᱟᱜ ᱥᱟᱱᱟ ᱠᱷᱚᱱ ᱡᱩᱫᱤ ᱡᱟᱱᱟᱢ ᱞᱮᱱ, ᱢᱤᱫᱴᱮᱡ ᱵᱟᱵᱟ ᱟᱨ ᱢᱟᱹᱭᱡᱤᱣᱟᱜ ᱧᱟᱯᱟᱢ ᱠᱟᱨᱚᱱ ᱛᱮ ᱡᱩᱫᱤ, ᱵᱟᱯᱞᱟ ᱨᱮᱭᱟᱜ ᱧᱟᱯᱟᱢ ᱠᱟᱨᱚᱱ ᱛᱮ ᱡᱩᱫᱤ ᱢᱤᱫᱴᱮᱡ ᱜᱤᱫᱽᱨᱟᱹᱭ ᱡᱟᱱᱟᱢᱮᱱ, ᱛᱚᱵᱮ ᱩᱱᱤ ᱢᱟ ᱠᱟᱹᱭᱟᱱ ᱜᱤᱫᱽᱨᱟᱹ ᱜᱮᱭ ᱦᱩᱭ ᱠᱚᱜ᱾ ᱛᱚᱵᱮ ᱪᱤᱠᱟᱛᱮ ᱢᱟᱱᱣᱟ ᱠᱚᱫᱚᱭ ᱵᱟᱧᱪᱟᱣ ᱠᱚᱣᱟ? ᱚᱱᱟ ᱛᱮᱜᱮ ᱤᱥᱚᱨ ᱵᱟᱵᱟ ᱫᱚ ᱩᱱᱤ ᱫᱚ ᱠᱟᱹᱭᱟᱱ ᱤᱛᱟᱹ ᱠᱷᱚᱱ ᱫᱚ ᱯᱨᱚᱵᱷᱩ ᱡᱤᱥᱩ ᱢᱟᱹᱥᱤ ᱫᱚ ᱵᱟᱭ ᱡᱟᱱᱟᱢ ᱦᱚᱪᱚ ᱞᱮᱫᱮᱭᱟ᱾ ᱢᱟᱱᱣᱟᱣᱟᱜ ᱤᱛᱟᱹ ᱠᱷᱚᱱ ᱯᱨᱚᱵᱷᱩ ᱡᱤᱥᱩ ᱢᱟᱹᱥᱤ ᱫᱚ ᱵᱟᱭ ᱡᱟᱱᱟᱢ ᱦᱚᱪᱚ ᱞᱮᱫᱮᱭᱟ᱾ ᱩᱱᱤ ᱫᱚ ᱥᱮᱨᱢᱟ ᱨᱮᱭᱟᱜ ᱤᱛᱟᱹ ᱠᱷᱚᱱ ᱮ ᱡᱟᱱᱟᱢ ᱦᱚᱪᱚ ᱠᱮᱫᱮᱭᱟ᱾ ᱥᱮᱨᱢᱟ ᱠᱷᱚᱱ ᱜᱮ ᱥᱚᱱᱚᱛ ᱡᱤᱣᱤ ᱦᱚᱛᱮ ᱛᱮ ᱢᱟᱹᱨᱤᱭᱟᱹᱢ ᱢᱟᱜ ᱠᱩᱠᱷᱤ ᱨᱮ ᱯᱨᱚᱵᱷᱩ ᱡᱤᱥᱩ ᱢᱟᱹᱥᱤ ᱜᱟᱲᱦᱟᱣ ᱮᱱᱟ ᱟᱨ ᱮ ᱡᱟᱱᱟᱢ ᱮᱱᱟ᱾ ᱢᱤᱫᱴᱮᱡ ᱱᱤᱨᱫᱳᱥ ᱱᱤᱯᱷᱩᱴ ᱮ ᱡᱟᱱᱟᱢ ᱮᱱᱟ, ᱡᱮᱢᱚᱱ ᱢᱟᱱᱣᱟ, ᱠᱟᱹᱭᱟᱱ ᱢᱟᱱᱣᱟ ᱠᱚᱭ ᱵᱟᱧᱪᱟᱣ ᱫᱟᱲᱮᱭᱟᱠᱚ᱾ ᱟᱨ ᱛᱮᱥᱟᱨᱟᱜ ᱡᱤᱱᱤᱥ ᱵᱚᱱ ᱧᱮᱞ ᱞᱮᱠᱷᱟᱡ, ᱫᱚᱥᱟᱨ ᱟᱫᱚᱢ ᱫᱚᱭ ᱥᱮᱨᱢᱟ ᱨᱮᱱ ᱠᱟᱱᱟ᱾ ᱫᱚᱥᱟᱨ ᱟᱫᱚᱢ ᱫᱚᱭ ᱥᱮᱨᱢᱟ ᱨᱮᱱ ᱠᱟᱱᱟ᱾ ᱯᱟᱹᱦᱤᱞ ᱟᱫᱚᱢ ᱫᱚ ᱦᱟᱥᱟ ᱠᱷᱚᱡ ᱮ ᱦᱟᱛᱟᱣ ᱦᱚᱪᱚ ᱞᱮᱱᱟ᱾ ᱯᱟᱹᱦᱤᱞ ᱟᱫᱚᱢ ᱫᱚ ᱦᱟᱥᱟ ᱠᱷᱚᱡ ᱮ ᱦᱟᱛᱟᱣ ᱦᱚᱪᱚ ᱞᱮᱱᱟ᱾ ᱟᱨ ᱩᱱᱤ ᱯᱟᱹᱦᱤᱞ ᱟᱫᱚᱢ ᱫᱚ ᱠᱟᱹᱭ ᱨᱮ ᱧᱩᱨᱦᱟᱹᱭᱮᱱᱟ᱾ ᱢᱮᱱᱠᱷᱟᱱ ᱫᱚᱥᱟᱨ ᱟᱫᱚᱢ ᱫᱚ ᱥᱮᱨᱢᱟ ᱠᱷᱚᱱᱮ ᱠᱩᱞ ᱦᱚᱪᱚᱭᱮᱱᱟ᱾ ᱟᱨ ᱫᱚᱥᱟᱨ ᱟᱫᱚᱢ ᱫᱚ ᱠᱟᱹᱭ ᱨᱮ ᱵᱟᱭ ᱧᱩᱨᱦᱟᱹ ᱞᱮᱱᱟ᱾ ᱟᱨ ᱫᱚᱥᱟᱨ ᱟᱫᱚᱢ ᱫᱚ ᱟᱵᱚ ᱡᱤᱵᱚᱱᱮ ᱮᱢᱟᱫ ᱵᱚᱱᱟ᱾ ᱯᱟᱹᱦᱤᱞ ᱟᱫᱚᱢ ᱫᱚ ᱟᱵᱚ ᱜᱩᱡᱩᱜ ᱮ ᱮᱢᱟᱫ ᱵᱚᱱᱟ᱾ ᱫᱚᱥᱟᱨ ᱟᱫᱚᱢ ᱫᱚ ᱟᱵᱚ ᱡᱤᱵᱚᱱᱮ ᱮᱢᱟᱫ ᱵᱚᱱᱟ᱾ ᱯᱟᱹᱦᱤᱞ ᱠᱚᱨᱤᱱᱛᱷᱤ ᱠᱚ, ᱚᱱᱟ ᱨᱮᱱᱟᱝ 15 ᱦᱟᱹᱴᱤᱧ ᱨᱮᱱᱟᱝ 46 ᱨᱮᱱᱟᱝ B section ᱟᱨ 47 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱱᱚᱰᱮ ᱢᱮᱱᱫᱟ, ᱯᱟᱹᱦᱤᱞ ᱢᱟᱱᱣᱟ ᱫᱚ ᱚᱛ ᱠᱷᱚᱱᱮ ᱦᱮᱡ ᱞᱮᱱᱟ᱾ ᱟᱫᱚᱢ ᱫᱚ ᱚᱛ ᱠᱷᱚᱱᱮ ᱦᱮᱡ ᱞᱮᱱᱟ ᱟᱨ ᱦᱟᱥᱟ ᱠᱷᱚᱱ ᱜᱮᱭᱮ ᱵᱮᱱᱟᱣ ᱞᱮᱱᱟ᱾ ᱢᱮᱱᱠᱷᱟᱡ ᱫᱚᱥᱟᱨᱤᱡ ᱢᱟᱱᱣᱟ ᱫᱚ ᱥᱮᱨᱢᱟ ᱠᱷᱚᱱᱮ ᱦᱮᱡ ᱞᱮᱱᱟ᱾ ᱫᱚᱥᱟᱨᱤᱡ ᱢᱟᱱᱣᱟ ᱫᱚ ᱥᱮᱨᱢᱟ ᱠᱷᱚᱱᱮ ᱦᱮᱡ ᱞᱮᱱᱟ᱾ ᱯᱨᱚᱵᱷᱩ ᱡᱤᱥᱩ ᱢᱟᱹᱥᱤ ᱫᱚ ᱥᱮᱨᱢᱟ ᱠᱷᱚᱱᱮ ᱠᱩᱞ ᱚᱪᱚ ᱞᱮᱱᱟ᱾ ᱯᱨᱚᱵᱷᱩ ᱡᱤᱥᱩ ᱢᱟᱹᱥᱤ ᱫᱚ ᱢᱟᱱᱣᱟ ᱨᱩᱯ ᱨᱮ ᱡᱟᱱᱟᱢᱚᱜ ᱠᱟᱨᱚᱱ ᱛᱮᱜᱮ ᱩᱱᱤ ᱫᱚ ᱢᱟᱹᱨᱤᱭᱟᱹᱢᱟᱜ ᱠᱩᱠᱷᱤ ᱨᱮ ᱥᱚᱱᱚᱛ ᱡᱤᱣᱤ ᱦᱚᱛᱮᱛᱮ ᱜᱟᱲᱦᱟᱣ ᱚᱪᱚᱭᱮᱱᱟ ᱟᱨ ᱚᱸᱰᱮ ᱠᱷᱚᱡ ᱮ ᱡᱟᱱᱟᱢ ᱮᱱᱟ᱾ ᱛᱚᱵᱮ ᱱᱚᱰᱮ ᱵᱚᱱ ᱧᱮᱞ ᱠᱮᱫᱟ ᱡᱮ ᱪᱮᱫ ᱞᱮᱠᱟ ᱤᱥᱥᱚᱨ ᱵᱟᱵᱟ ᱫᱚ ᱢᱤᱫᱴᱮᱡ ᱵᱟᱵᱟᱧᱪᱟᱣᱤᱡ ᱮ ᱠᱩᱞ ᱠᱮᱫᱮᱭᱟ ᱟᱨ ᱩᱱᱤ ᱫᱚ ᱵᱤᱱᱟᱹ ᱫᱳᱥᱤ, ᱱᱤᱨᱫᱳᱥ ᱮ ᱛᱟᱦᱮᱸ ᱠᱟᱱᱟ᱾ ᱟᱨ ᱩᱱᱤ ᱫᱚ ᱥᱮᱨᱢᱟ ᱨᱮᱱᱮ ᱛᱟᱦᱮᱸ ᱠᱟᱱᱟ᱾ ᱛᱚᱵᱮ ᱫᱚᱥᱟᱨ ᱡᱤᱱᱤᱥ ᱱᱚᱰᱮ ᱵᱚᱱ ᱧᱮᱞ ᱠᱮᱫᱟ, ᱵᱟᱵᱟᱧᱪᱟᱣᱤᱡᱟᱜ ᱤᱛᱟᱹ ᱫᱚ ᱡᱮᱢᱚᱱ ᱵᱮᱫᱩᱥᱤ ᱤᱛᱟᱹ ᱛᱟᱦᱮᱱ᱾ ᱟᱨ ᱛᱮᱥᱟᱨᱟᱜ ᱡᱤᱱᱤᱥ ᱱᱚᱰᱮ ᱵᱚᱱ ᱧᱮᱞᱟ, ᱤᱥᱥᱚᱨ ᱴᱷᱮᱱ ᱫᱚ ᱵᱤᱱ ᱫᱟᱲᱮᱭᱟᱱᱟᱜ ᱢᱮᱱᱛᱮ ᱪᱮᱫ ᱜᱮ ᱵᱟᱹᱱᱩᱜᱼᱟ᱾ ᱛᱮᱦᱮᱧᱟᱜ ᱱᱚᱣᱟ ᱜᱷᱚᱴᱱᱟ ᱠᱷᱚᱱ ᱵᱚᱱ ᱪᱮᱫᱟ ᱡᱮ ᱤᱥᱥᱚᱨ ᱴᱷᱮᱱ ᱵᱤᱱ ᱫᱟᱲᱮᱭᱟᱜ ᱢᱮᱱᱛᱮ ᱪᱮᱫ ᱜᱮ ᱵᱟᱹᱱᱩᱜᱼᱟ᱾ ᱞᱩᱠ ᱚᱱᱟ ᱨᱮᱱᱟᱝ ᱯᱟᱹᱦᱤᱞ ᱦᱟᱹᱴᱤᱧ ᱨᱮᱱᱟᱝ 37 ᱠᱟᱹᱞᱤ ᱨᱮ ᱢᱮᱱᱫᱟ, ᱤᱥᱥᱚᱨ ᱴᱷᱮᱱ ᱫᱚ ᱵᱤᱱ ᱫᱟᱲᱮᱭᱟᱱᱟᱜ ᱢᱮᱱᱛᱮ ᱪᱮᱫ ᱜᱮ ᱵᱟᱹᱱᱩᱜᱼᱟ᱾ ᱤᱥᱥᱚᱨ ᱴᱷᱮᱱ ᱫᱚ ᱵᱤᱱ ᱫᱟᱲᱮᱭᱟᱱᱟᱜ ᱢᱮᱱᱛᱮ ᱪᱮᱫ ᱜᱮ ᱵᱟᱹᱱᱩᱜᱼᱟ᱾ ᱱᱚᱰᱮ ᱵᱚᱱ ᱧᱮᱞ ᱠᱮᱫᱟ, ᱤᱥᱥᱚᱨ ᱵᱟᱵᱟ ᱯᱟᱹᱦᱤᱞ ᱦᱟᱹᱴᱤᱧ ᱨᱮᱜᱮ, ᱞᱩᱠ ᱮ ᱚᱞ ᱟᱠᱟᱫ ᱵᱷᱟᱜᱮ ᱥᱚᱢᱵᱟᱫ ᱨᱮ ᱯᱟᱹᱦᱤᱞ ᱦᱟᱹᱴᱤᱧ ᱨᱮᱜᱮ ᱵᱚᱱ ᱧᱮᱞ ᱠᱮᱫᱟ ᱤᱥᱥᱚᱨ ᱵᱟᱵᱟᱣᱟᱜ ᱫᱟᱲᱮ ᱵᱟᱵᱚᱫ᱾ ᱟᱨ ᱤᱥᱥᱚᱨ ᱵᱟᱵᱟᱣᱟᱜ ᱫᱟᱲᱮ ᱫᱚ ᱱᱩᱱᱟᱹᱜ ᱞᱟᱹᱴᱩᱣᱟ ᱡᱮ ᱩᱱᱤ ᱞᱟᱹᱜᱤᱫ ᱫᱚ ᱪᱮᱫ ᱜᱮ ᱵᱤᱱ ᱫᱟᱲᱮᱭᱟᱱᱟᱜ ᱫᱚ ᱵᱟᱝ ᱦᱩᱭ ᱫᱟᱲᱮᱭᱟᱜᱼᱟ᱾ ᱩᱱᱤ ᱫᱚ ᱡᱚᱛᱚᱣᱟᱜ ᱜᱮ ᱪᱮᱠᱟ ᱫᱟᱲᱮᱭᱟᱜᱼᱟ᱾ ᱛᱚᱵᱮ ᱱᱚᱰᱮ ᱛᱮᱦᱮᱧ ᱯᱮᱭᱟ ᱡᱤᱱᱤᱥ ᱵᱚᱱ ᱪᱮᱫ ᱠᱮᱫᱟ᱾ ᱤᱱ ᱠᱚᱱᱠᱞᱩᱡᱚᱱ, ᱥᱟᱢᱟᱨᱤ ᱨᱮ ᱫᱮᱞᱟ ᱵᱚᱱ ᱯᱮᱭᱟ ᱡᱤᱱᱤᱥ ᱱᱚᱰᱮ ᱞᱟᱹᱭ ᱠᱟᱛᱮ ᱵᱚᱱ ᱢᱩᱪᱟᱹᱫᱟ᱾ ᱯᱮᱭᱟ ᱡᱤᱱᱤᱥ ᱧᱮᱞ ᱠᱟᱛᱮ ᱵᱚᱱ ᱢᱩᱪᱟᱹᱫᱟ᱾ ᱡᱚᱛᱚ ᱠᱷᱚᱱ ᱯᱟᱹᱦᱤᱞ ᱡᱟᱹᱱᱤᱡ, ᱤᱥᱥᱚᱨ ᱫᱚ ᱟᱭᱟᱜ ᱜᱚᱜ ᱠᱟᱛᱷᱟᱭ ᱯᱩᱨᱟᱹᱣᱟ ᱟᱨ ᱵᱟᱭ ᱵᱚᱫᱚᱞᱚᱜᱼᱟ᱾ ᱤᱥᱥᱚᱨ ᱫᱚ ᱟᱭᱟᱜ ᱜᱚᱜ ᱠᱟᱛᱷᱟᱭ ᱯᱩᱨᱟᱹᱣᱟ ᱟᱨ ᱵᱟᱭ ᱵᱚᱫᱚᱞᱚᱜᱼᱟ᱾ ᱢᱟᱱᱣᱟ ᱫᱚᱵᱚᱱ ᱵᱚᱫᱚᱞᱚᱜᱼᱟ, ᱢᱮᱱᱠᱷᱟᱱ ᱤᱥᱥᱚᱨ ᱫᱚ ᱛᱤᱥ ᱦᱚᱸ ᱵᱟᱭ ᱵᱚᱫᱚᱞᱚᱜᱼᱟ᱾ ᱟᱨ ᱤᱥᱥᱚᱨ ᱫᱚ ᱟᱭᱟᱜ ᱜᱚᱜ ᱠᱟᱛᱷᱟᱭ ᱯᱩᱨᱟᱹᱣ ᱠᱮᱫᱟ᱾ ᱥᱚᱢᱚᱭ ᱛᱤᱨᱮ ᱦᱮᱡ ᱮᱱᱟ, ᱟᱭᱟᱜ ᱜᱚᱜ ᱠᱟᱛᱷᱟᱭ ᱯᱩᱨᱟᱹᱣ ᱠᱮᱫᱟ᱾ ᱟᱨ ᱚᱱᱟ ᱤᱭᱟᱹ ᱛᱮᱜᱮ ᱛᱤᱱᱟᱹᱜ ᱤᱥᱥᱚᱨ ᱨᱮ ᱯᱟᱹᱛᱭᱟᱹᱣᱚᱜ ᱦᱚᱲ ᱫᱚ ᱛᱤᱥ ᱦᱚᱸ ᱵᱟᱠᱚ ᱦᱩᱞᱟᱹᱥ ᱵᱷᱟᱸᱜᱟᱜᱼᱟ᱾ ᱮᱱᱛᱮ ᱤᱥᱥᱚᱨ ᱵᱟᱵᱟ ᱫᱚ ᱩᱱᱠᱩ ᱟᱭᱟᱜ ᱜᱚᱜ ᱠᱟᱛᱷᱟ ᱞᱮᱠᱟᱛᱮ ᱡᱚᱛᱚ ᱡᱤᱱᱤᱥᱮ ᱯᱩᱨᱟᱹᱣᱟ᱾ ᱫᱚᱥᱟᱨᱟᱜ ᱡᱤᱱᱤᱥ ᱫᱚ, ᱤᱥᱥᱚᱨ ᱫᱚ ᱥᱟᱭᱮᱱᱥ ᱥᱮ ᱵᱤᱜᱽᱭᱟᱱ ᱨᱮᱭᱟᱜ ᱱᱤᱭᱚᱢ ᱵᱷᱤᱛᱨᱤ ᱨᱮᱫᱚ ᱵᱟᱢ ᱫᱚᱦᱚ ᱫᱟᱲᱮᱣᱟᱭᱟ᱾ ᱤᱥᱥᱚᱨ ᱫᱚ ᱵᱤᱜᱽᱭᱟᱱ ᱥᱮ ᱥᱟᱭᱮᱱᱥ ᱨᱮᱭᱟᱜ ᱱᱤᱭᱚᱢ ᱵᱷᱤᱛᱨᱤ ᱨᱮᱫᱚ ᱵᱟᱢ ᱫᱚᱦᱚ ᱫᱟᱲᱮᱭᱟᱭᱟ᱾ ᱛᱮᱦᱮᱧ ᱢᱟᱱᱣᱟ ᱠᱚ ᱥᱟᱭᱮᱱᱥ ᱨᱮᱵᱚᱱ ᱯᱟᱹᱛᱭᱟᱹᱜ ᱠᱟᱱᱟ᱾ ᱟᱨ ᱥᱟᱭᱮᱱᱥ ᱫᱚ ᱡᱟᱦᱟᱸᱴᱟᱜ ᱯᱨᱮᱠᱴᱤᱠᱟᱞ ᱯᱨᱚᱭᱳᱜᱽᱥᱟᱞᱟ ᱨᱮ ᱡᱩᱫᱤ ᱵᱟᱢ ᱥᱟᱵᱤᱛ ᱫᱟᱲᱮᱭᱟᱜ, ᱛᱚᱵᱮ ᱚᱱᱟ ᱫᱚ ᱵᱟᱝ ᱦᱩᱭ ᱫᱟᱲᱮᱭᱟᱜ ᱞᱮᱠᱟ ᱠᱚ ᱜᱷᱳᱥᱤᱛᱟ᱾ ᱟᱨ ᱚᱱᱟ ᱤᱭᱟᱹᱛᱮ ᱟᱹᱰᱤ ᱩᱛᱟᱹᱨ ᱤᱥᱥᱚᱨᱟᱜ ᱠᱟᱹᱢᱤ ᱠᱚᱫᱚ ᱥᱟᱭᱮᱱᱴᱤᱥᱴ ᱠᱚ ᱵᱟᱠᱚ ᱢᱟᱱᱟᱣᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱢᱟᱱᱣᱟ ᱠᱚ ᱯᱟᱹᱛᱭᱟᱹᱜ ᱟᱨ ᱵᱟᱠᱚ ᱯᱟᱹᱛᱭᱟᱹᱜ, ᱤᱥᱥᱚᱨ ᱫᱚ ᱡᱚᱛᱚ ᱠᱷᱚᱱ ᱫᱟᱲᱮᱭᱟᱱᱤᱡ ᱤᱥᱥᱚᱨ ᱠᱟᱱᱟᱭ᱾ ᱢᱤᱫᱴᱮᱡ ᱠᱟᱴ ᱨᱮᱱᱟᱝ ᱪᱚᱥᱢᱟ ᱡᱩᱫᱤᱢ ᱦᱚᱨᱚᱜ ᱞᱮᱠᱷᱟᱱ ᱢᱤᱫᱴᱮᱡ ᱠᱟᱴ ᱨᱮᱱᱟᱝ ᱪᱚᱥᱢᱟ ᱡᱩᱫᱤᱢ ᱦᱚᱨᱚᱜ ᱞᱮᱠᱷᱟᱱ ᱫᱚ ᱤᱥᱚᱨᱟᱜ ᱥᱤᱨᱡᱚᱱ ᱵᱟᱢ ᱧᱮᱞ ᱧᱟᱢᱟ᱾ ᱢᱤᱫᱴᱮᱡ ᱥᱟᱭᱮᱱᱥᱟᱜ ᱪᱚᱥᱢᱟ ᱡᱩᱫᱤᱢ ᱦᱚᱨᱚᱜ ᱞᱮᱠᱷᱟᱡ ᱛᱚᱵᱮ ᱥᱤᱥᱤᱨᱡᱟᱹᱣᱤᱡ ᱵᱟᱢ ᱧᱮᱞ ᱧᱟᱢᱮᱭᱟ᱾ ᱟᱨ ᱛᱮᱥᱟᱨᱟᱜ ᱡᱤᱱᱤᱥ ᱱᱚᱰᱮ ᱵᱚᱱ ᱧᱮᱞ ᱞᱮᱠᱷᱟᱡ, ᱦᱟᱥᱟ ᱨᱮᱱ ᱟᱫᱚᱢ ᱠᱷᱚᱱ ᱫᱚ ᱦᱟᱥᱟ ᱨᱮᱵᱚᱱ ᱪᱟᱞᱟᱜᱼᱟ, ᱢᱮᱱᱠᱷᱟᱡ ᱥᱮᱨᱢᱟ ᱨᱮᱱ ᱟᱫᱚᱢ ᱠᱷᱚᱱ ᱫᱚ ᱥᱮᱨᱢᱟ ᱛᱮᱵᱚᱱ ᱪᱟᱞᱟᱜᱼᱟ᱾ ᱦᱟᱥᱟ ᱨᱮᱱ ᱟᱫᱚᱢ ᱠᱷᱚᱱ ᱫᱚ ᱦᱟᱥᱟ ᱨᱮᱵᱚᱱ ᱪᱟᱞᱟᱜᱼᱟ, ᱢᱮᱱᱠᱷᱟᱡ ᱥᱮᱨᱢᱟ ᱨᱮᱱ ᱟᱫᱚᱢ ᱠᱷᱚᱱ ᱫᱚ ᱥᱮᱨᱢᱟ ᱛᱮᱵᱚᱱ ᱪᱟᱞᱟᱜᱼᱟ᱾ ᱛᱚᱵᱮ ᱱᱚᱰᱮ ᱟᱹᱰᱤ ᱵᱷᱟᱜᱮ ᱵᱷᱟᱜᱮ ᱠᱟᱛᱷᱟ ᱛᱮᱦᱮᱧ ᱵᱚᱱ ᱪᱮᱫ ᱠᱮᱫᱟ, ᱟᱨ ᱤᱧᱟᱹᱜ ᱯᱟᱹᱛᱭᱟᱹᱣ ᱢᱮᱱᱟᱜᱼᱟ ᱛᱮᱦᱮᱧ ᱡᱮ ᱚᱠᱟ ᱤᱥᱚᱨᱟᱜ ᱫᱟᱲᱮ ᱠᱟᱹᱢᱤ ᱱᱚᱰᱮ ᱵᱚ ᱥᱚᱫᱚᱨ ᱠᱮᱫ, ᱟᱭᱟᱜ ᱜᱚᱜ ᱠᱟᱛᱷᱟ ᱯᱩᱨᱟᱹᱣ ᱞᱟᱹᱜᱤᱫ ᱩᱱᱤ ᱱᱚᱣᱟ ᱫᱷᱟᱹᱨᱛᱤ ᱨᱮᱭ ᱠᱩᱞ, ᱱᱚᱣᱟ ᱠᱟᱹᱢᱤᱭ ᱠᱟᱹᱢᱤ ᱠᱮᱫ, ᱵᱟ ᱵᱟᱧᱪᱟᱣᱤᱡ ᱱᱚᱣᱟ ᱫᱷᱟᱹᱨᱛᱤ ᱛᱮᱭ ᱠᱩᱞ ᱠᱮᱫᱮ, ᱚᱱᱟ ᱞᱟᱹᱜᱤᱫ ᱮ ᱪᱤᱠᱟ ᱠᱮᱫ, ᱟᱨ ᱥᱮᱨᱢᱟ ᱠᱷᱚᱱ ᱟᱫᱚᱢᱮ ᱠᱩᱞ ᱠᱮᱫᱮ, ᱡᱮᱢᱚᱱ ᱟᱵᱚ ᱡᱟᱭᱡᱩᱜᱽ ᱡᱤᱭᱚᱱᱮ ᱮᱢᱟ ᱵᱚᱱ᱾ ᱯᱨᱚᱵᱷᱩ ᱡᱤᱥᱩ ᱢᱟᱹᱥᱤᱭ ᱠᱩᱞ ᱠᱮᱫᱮ, ᱡᱮᱢᱚᱱ ᱡᱟᱭᱡᱩᱜᱽ ᱡᱤᱭᱚᱱᱮ ᱮᱢᱟ ᱵᱚᱱ᱾ ᱟᱫᱚ ᱤᱧᱟᱹᱜ ᱱᱚᱣᱟ ᱯᱟᱹᱛᱭᱟᱹᱣ ᱢᱮᱱᱟᱜᱼᱟ, ᱛᱮᱦᱮᱧᱟᱜ ᱱᱚᱣᱟ ᱤᱥᱚᱨᱟᱜ ᱥᱚᱥᱛᱚᱨ ᱨᱮᱭᱟᱜ ᱠᱟᱛᱷᱟ ᱠᱷᱚᱱ ᱟᱵᱚ ᱡᱚᱛᱚ ᱵᱚᱱ ᱪᱮᱫ ᱫᱟᱲᱮ ᱠᱟᱣᱫᱟ᱾ ᱚᱱᱟ ᱤᱭᱟᱹᱛᱮ ᱤᱥᱚᱨ ᱜᱮ ᱥᱟᱨᱦᱟᱣ ᱠᱚᱜ ᱢᱟ᱾ ᱥᱚᱨᱤ, ᱛᱮᱦᱮᱧ ᱤᱧᱟᱹᱜ ᱦᱮᱞᱛᱷ ᱟᱹᱰᱤ ᱢᱚᱡᱽ ᱵᱟᱝ ᱵᱟᱹᱱᱩᱜᱼᱟ, ᱟᱨ ᱛᱷᱚᱲᱟ ᱜᱟᱱ ᱚᱥᱩᱵᱤᱫᱷᱟ ᱧᱚᱜ ᱤᱧ ᱟᱹᱭᱠᱟᱹᱣ ᱮᱫᱟ᱾ ᱟᱫᱚ ᱫᱮᱞᱟ ᱵᱚᱱ ᱢᱩᱪᱟᱹᱫᱟ, ᱟᱨ ᱢᱩᱪᱟᱹᱫ ᱠᱟᱛᱮ ᱠᱚᱭ ᱡᱚᱝ ᱨᱮᱵᱚᱱ ᱢᱩᱪᱟᱹᱫᱟ, ᱟᱨ ᱢᱩᱪᱟᱹᱫ ᱥᱮᱫ ᱵᱚᱱ ᱢᱚᱦᱰᱟᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱥᱟᱹᱨᱤᱜᱮ ᱟᱢ ᱫᱚ ᱫᱟᱲᱮᱭᱟᱱᱤᱡ ᱤᱥᱚᱨ ᱠᱟᱱᱟᱢ᱾ ᱯᱨᱚᱵᱷᱩ, ᱟᱢᱟᱜ ᱫᱟᱲᱮᱭᱟᱜ ᱠᱟᱹᱢᱤᱢ ᱥᱚᱫᱚᱨ ᱟᱠᱟᱫᱟ᱾ ᱢᱟᱱᱣᱟ ᱠᱚ ᱵᱟᱧᱪᱟᱣ ᱞᱟᱹᱜᱤᱫ ᱯᱨᱚᱵᱷᱩ, ᱟᱢ ᱫᱚ ᱵᱟᱵᱟᱧᱪᱟᱣᱤᱡ ᱠᱩᱞᱤ ᱨᱮᱭᱟᱜ ᱮᱢ ᱜᱚᱜ ᱞᱮᱫᱟ᱾ ᱟᱨ ᱚᱱᱟ ᱜᱚᱜ ᱠᱟᱛᱷᱟ ᱞᱮᱠᱟᱛᱮ ᱯᱨᱚᱵᱷᱩ, ᱟᱢ ᱫᱚ ᱚᱱᱟ ᱥᱚᱢᱚᱭ ᱨᱮᱢ ᱯᱩᱨᱟᱹᱣ ᱠᱮᱫᱟ ᱟᱢᱟᱜ ᱜᱚᱜ ᱠᱟᱛᱷᱟ᱾ ᱵᱟᱵᱟᱧᱪᱟᱣᱤᱡ ᱮᱢ ᱠᱩᱞ ᱠᱮᱫᱮᱭᱟ, ᱚᱠᱚᱭ ᱫᱚ ᱥᱮᱨᱢᱟ ᱠᱷᱚᱱᱮ ᱦᱮᱡ ᱞᱮᱱ ᱟᱨ ᱞᱮᱱ ᱵᱟᱵᱟᱧᱪᱟᱣᱤᱡ, ᱚᱠᱚᱭ ᱫᱚ ᱫᱚᱥᱟᱨ ᱟᱫᱟᱢ ᱨᱩᱯ ᱨᱮᱞᱮ ᱧᱟᱢ ᱫᱟᱲᱮᱭᱟᱜ ᱠᱟᱱ ᱯᱨᱚᱵᱷᱩ ᱡᱤᱥᱩ ᱢᱟᱹᱥᱤ᱾ ᱟᱫᱚ ᱥᱟᱹᱨᱤᱜᱮ ᱯᱨᱚᱵᱷᱩ, ᱟᱞᱮᱢ ᱵᱟᱧᱪᱟᱣ ᱟᱠᱟᱫ ᱞᱮᱭᱟ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱛᱮᱦᱮᱧ ᱟᱢᱟᱜ ᱥᱚᱥᱛᱚᱨ ᱨᱮᱱᱟᱝ ᱠᱟᱛᱷᱟ ᱛᱤᱱᱟᱹᱜ ᱦᱚᱲ ᱞᱮ ᱟᱸᱡᱚᱢ ᱟᱠᱟᱫ ᱯᱨᱚᱵᱷᱩ, ᱥᱮ ᱦᱤᱡᱩᱜ ᱠᱟᱱ ᱫᱤᱱ ᱨᱮ ᱛᱤᱱᱟᱹᱜ ᱦᱚᱲ ᱠᱚ ᱟᱸᱡᱚᱢ ᱯᱨᱚᱵᱷᱩ, ᱢᱤᱢᱤᱫ ᱦᱚᱲᱟᱜ ᱡᱤᱵᱚᱱ ᱥᱚᱸᱜᱮ ᱟᱢ ᱜᱮᱢ ᱜᱟᱞᱢᱟᱨᱟᱣᱟ᱾ ᱟᱨ ᱚᱱᱟ ᱵᱩᱫ ᱟᱨ ᱟᱹᱠᱤᱞᱮᱢ ᱮᱢᱟ ᱞᱮᱭᱟ ᱯᱨᱚᱵᱷᱩ, ᱡᱮᱢᱚᱱ ᱟᱢᱟᱜ ᱯᱚᱱᱛᱷᱟ, ᱚᱠᱟ ᱫᱚ ᱢᱟᱱᱣᱟ ᱠᱚ ᱵᱟᱧᱪᱟᱣ ᱠᱚ ᱞᱟᱹᱜᱤᱫ ᱯᱨᱚᱵᱷᱩᱢ ᱵᱮᱱᱟᱣ ᱟᱠᱟᱫ, ᱚᱱᱟ ᱯᱚᱱᱛᱷᱟ ᱞᱮ ᱩᱨᱩᱢ ᱫᱟᱲᱮᱭᱟᱜ᱾ ᱟᱨ ᱱᱚᱝᱠᱟ ᱞᱮᱠᱟᱛᱮ ᱯᱨᱚᱵᱷᱩ, ᱟᱢ ᱵᱟᱵᱟᱧᱪᱟᱣᱤᱡ ᱞᱮ ᱩᱨᱩᱢ ᱫᱟᱲᱮᱭᱟᱢ᱾ ᱟᱨ ᱡᱮᱢᱚᱱ ᱟᱞᱮᱭᱟᱜ ᱠᱟᱹᱭ ᱠᱚ ᱠᱷᱚᱱ ᱵᱟᱧᱪᱟᱣ ᱧᱟᱢ ᱠᱟᱛᱮ ᱟᱞᱮ ᱫᱚ ᱡᱟᱭᱡᱩᱜᱽ ᱡᱤᱭᱚᱱ ᱨᱮᱞᱮ ᱵᱚᱞᱚ ᱫᱟᱲᱮᱭᱟᱜ᱾ ᱯᱨᱚᱵᱷᱩ, ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱟᱞᱮᱨᱮᱱ ᱦᱚᱲ ᱦᱚᱯᱚᱱ ᱠᱚ ᱞᱟᱹᱜᱤᱫ ᱤᱧ ᱠᱚᱭᱮᱫ ᱢᱮ ᱠᱟᱱᱟ ᱯᱨᱚᱵᱷᱩ, ᱟᱞᱮ ᱢᱤᱢᱤᱫ ᱠᱚ ᱥᱚᱸᱜᱮ ᱮᱢ ᱛᱟᱦᱮᱱᱟ, ᱜᱚᱲᱚ ᱟᱨᱮᱢ ᱵᱷᱚᱨ ᱟᱞᱮᱭᱟ᱾ ᱮ ᱯᱨᱚᱵᱷᱩ, ᱚᱠᱟ ᱟᱥ ᱟᱨ ᱥᱟᱱᱟ ᱢᱮᱱᱟᱜ ᱡᱮ ᱟᱞᱮ ᱫᱚ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮᱢ ᱦᱩᱭ ᱦᱚᱪᱚ ᱞᱮᱭᱟ, ᱯᱨᱚᱵᱷᱩ, ᱟᱢ ᱜᱮᱢ ᱜᱚᱲᱚ ᱟᱞᱮᱭᱟ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱡᱚᱛᱚ ᱠᱚ ᱡᱚᱦᱟᱨ᱾ ᱫᱩᱞᱟᱹᱲ ᱯᱨᱚᱵᱷᱩ ᱟᱨᱦᱚᱸ ᱥᱩᱨ ᱚᱨ